ᱦᱮᱸ, ᱜᱚᱢᱠᱮ, ᱟᱫᱚ ᱦᱟᱸᱜ ᱤᱧ ᱫᱚ ᱵᱟᱹᱧ ᱫᱟᱲᱮᱭᱟᱜ ᱠᱟᱱᱟ, ᱩᱱᱟᱹᱜ ᱵᱟᱹᱧ ᱨᱚᱲ ᱫᱟᱲᱮᱭᱟᱜ ᱠᱟᱱᱟ᱾ ᱤᱧ ᱥᱟᱯᱟᱵ ᱛᱤᱠᱚ ᱦᱮᱱᱟᱜ ᱠᱚᱣᱟ, ᱱᱩᱠᱩ ᱜᱮ ᱟᱫᱚ ᱤᱧᱟᱹᱜ ᱠᱟᱛᱷᱟ ᱠᱚ ᱨᱚᱲ ᱤᱫᱤᱭᱟ, ᱩᱱᱠᱩ ᱠᱚ ᱞᱟᱹᱭ ᱟᱵᱚᱱᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱛᱚᱸᱜᱮ ᱜᱮ ᱢᱮᱱᱟᱜ ᱵᱚᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱟᱸᱡᱚᱢ ᱠᱮᱜᱼᱟ ᱵᱚᱱ ᱵᱟᱨᱚ ᱠᱷᱟᱱᱤ ᱢᱟᱹᱡᱷᱤ ᱯᱟᱨᱜᱟᱱᱟ ᱵᱟᱵᱟ, ᱡᱟᱦᱟᱸᱭ ᱫᱚᱭ ᱦᱩᱭᱩᱜ ᱠᱟᱱᱟ ᱵᱟᱣᱨᱤᱫᱟᱥ ᱢᱟᱱᱰᱤ ᱜᱚᱢᱠᱮ᱾ ᱡᱟᱦᱟᱸ ᱞᱮᱠᱟ ᱟᱡ ᱮ ᱞᱟᱹᱭ ᱠᱮᱫ ᱜᱮᱭᱟ, ᱥᱮᱫᱟᱭ ᱠᱷᱚᱡ ᱟᱞᱮ ᱯᱤᱲᱦᱤ ᱠᱷᱚᱡ ᱯᱤᱲᱦᱤ ᱤᱧᱤᱧ ᱧᱮᱞ ᱟᱹᱜᱩ ᱟᱠᱟᱫᱼᱟ, ᱱᱤᱛᱚᱜ ᱦᱚᱸ ᱤᱧᱤᱧ ᱠᱟᱹᱢᱤ ᱠᱟᱱᱟ, ᱜᱩᱜᱩ ᱵᱷᱟᱹᱨᱭᱟᱹ ᱟᱹᱜᱩ ᱟᱠᱟᱫ ᱟᱹᱧ ᱱᱚᱣᱟ ᱯᱟᱨᱜᱟᱱᱟ ᱯᱚᱫᱽ᱾ ᱟᱫᱚ ᱡᱟᱭᱦᱳᱠ, ᱟᱹᱰᱤᱜᱟᱱ ᱠᱟᱛᱷᱟᱭ ᱞᱟᱹᱭ ᱠᱮᱫ ᱜᱮᱭᱟ, ᱢᱮᱱᱠᱷᱟᱱ ᱱᱤᱛᱚᱜ ᱡᱟᱦᱟᱸ ᱟᱡ ᱵᱷᱟᱨᱮ ᱮᱢᱟᱫᱮ ᱟᱡᱨᱮᱱ ᱥᱟᱯᱟᱵ ᱛᱤ, ᱱᱩᱭ ᱜᱮ ᱦᱟᱸᱜ ᱥᱟᱱᱟᱢᱟᱜ ᱯᱷᱤᱫᱽᱞᱤ ᱠᱟᱛᱮ ᱞᱟᱹᱭ ᱟᱵᱚᱱᱟ ᱢᱮᱱᱛᱮ ᱯᱟᱨᱜᱟᱱᱟ ᱵᱟᱵᱟᱭ ᱞᱟᱹᱭ ᱦᱚᱪᱚ ᱟᱠᱟᱫᱼᱟ᱾ ᱟᱪᱪᱷᱟ ᱜᱚᱢᱠᱮ, ᱯᱩᱭᱞᱩ ᱨᱮ ᱟᱵᱮᱱᱟᱜ ᱩᱯᱨᱩᱢ ᱞᱤᱧ ᱠᱷᱚᱡᱚᱜᱼᱟ᱾ ᱤᱧᱟᱹᱜ ᱩᱯᱨᱩᱢ ᱫᱚ ᱥᱚᱢᱟᱭ ᱦᱟᱸᱥᱫᱟ, ᱟᱹᱛᱩ ᱫᱚ ᱫᱷᱟᱛᱠᱤᱰᱤ ᱜᱮ, ᱯᱳᱥᱴ ᱚᱯᱷᱤᱥ ᱫᱚ ᱪᱟᱴᱩ ᱦᱟᱥᱟ, ᱛᱷᱟᱱᱟ ᱫᱚ ᱟᱲᱥᱟ᱾ ᱮᱸᱜᱟᱛ ᱟᱯᱟᱛ ᱧᱩᱛᱩᱢ? ᱵᱟᱵᱟ ᱧᱩᱛᱩᱢ ᱫᱚ ᱥᱨᱟᱵᱚᱱ ᱦᱟᱸᱥᱫᱟ, ᱮᱸᱜᱟᱛ ᱧᱩᱛᱩᱢ ᱫᱚ ᱪᱟᱸᱫᱽᱢᱩᱱᱤ ᱦᱟᱸᱥᱫᱟ᱾ ᱡᱟᱭᱦᱳᱠ ᱜᱚᱢᱠᱮ, ᱟᱭᱟᱜ ᱩᱯᱨᱩᱢ ᱞᱟᱹᱭ ᱞᱟᱹᱜᱤᱫ ᱟᱭᱢᱟ ᱥᱟᱨᱦᱟᱣ ᱞᱤᱧ ᱪᱟᱞᱟᱭᱟ᱾ ᱟᱪᱪᱷᱟ, ᱟᱵᱮᱱ ᱫᱚ ᱵᱟᱨᱚ ᱠᱷᱟᱱᱤ ᱵᱷᱤᱛᱤᱨ ᱨᱮᱱ ᱠᱟᱱ ᱜᱮᱭᱟ ᱵᱮᱱ? ᱦᱳᱭ, ᱟᱹᱞᱤᱧ ᱫᱚ ᱵᱟᱨᱚ ᱠᱷᱟᱱᱤ ᱵᱷᱤᱛᱨᱤ ᱨᱮᱱ ᱠᱟᱱ ᱜᱮᱭᱟᱞᱤᱧ᱾ ᱡᱟᱦᱟᱱᱟᱜ ᱢᱟᱹᱱ ᱠᱚᱨᱮ ᱢᱮᱱᱟᱜ ᱵᱮᱱᱟ? ᱢᱟᱹᱱ ᱫᱚ ᱯᱟᱨᱜᱟᱱᱟ ᱥᱟᱶᱛᱮ ᱥᱟᱯᱟᱵ ᱛᱮ ᱦᱤᱥᱟᱹᱵ ᱛᱮ ᱥᱚᱸᱜᱮ ᱨᱮ ᱢᱮᱱᱟᱜ ᱞᱤᱧᱟ᱾ ᱡᱟᱦᱟᱱᱟᱜ ᱢᱟᱹᱡᱷᱤ ᱠᱚᱨᱮ ᱢᱮᱱᱟᱜ ᱵᱮᱱᱟ? ᱢᱟᱹᱡᱷᱤ ᱨᱮᱫᱚ ᱟᱹᱞᱤᱧ ᱫᱚ ᱵᱟᱹᱱᱩᱜ ᱞᱤᱧᱟ᱾ ᱟᱪᱪᱷᱟ᱾ ᱟᱹᱞᱤᱧ ᱫᱚ ᱯᱟᱨᱜᱟᱱᱟ ᱥᱟᱶᱛᱮ ᱚᱱᱮ ᱥᱟᱯᱟᱵ ᱛᱮ ᱦᱤᱥᱟᱹᱵ ᱛᱮᱞᱤᱧ ᱛᱟᱦᱮᱱᱟ᱾ ᱛᱚ ᱴᱷᱤᱠ ᱜᱮᱭᱟ ᱜᱚᱢᱠᱮ, ᱢᱟ ᱡᱟᱦᱟᱸ ᱛᱤᱱᱟᱹᱜ ᱟᱵᱮᱱᱟᱜ ᱚᱱᱛᱚᱨ ᱡᱟᱯᱟᱜ ᱠᱷᱚᱡ ᱛᱤᱱᱟᱹᱜ ᱜᱟᱱ ᱱᱚᱣᱟ ᱠᱚᱯᱮ ᱠᱟᱹᱢᱤ ᱥᱟᱸᱜᱮ ᱟᱠᱟᱜᱼᱟ ᱥᱮᱯᱮ ᱧᱮᱞ ᱥᱟᱸᱜᱮ ᱟᱹᱜᱩ ᱟᱠᱟᱜᱼᱟ, ᱮᱛᱚᱦᱚᱵ ᱠᱷᱚᱡ ᱛᱤᱦᱤᱧ ᱦᱟᱹᱵᱤᱡ ᱨᱮᱱᱟᱜ ᱪᱮᱫ ᱪᱮᱫ ᱠᱚᱯᱮ ᱠᱟᱹᱢᱤ ᱟᱠᱟᱜᱼᱟ, ᱱᱚᱣᱟ ᱟᱵᱮᱱ ᱥᱟᱱᱟᱢᱟᱜ ᱯᱷᱤᱫᱽᱞᱤ ᱠᱟᱛᱮᱫ ᱵᱮᱱ ᱞᱟᱹᱭᱟ᱾ ᱦᱳᱭ, ᱟᱞᱮ ᱫᱚ ᱱᱚᱰᱮ ᱵᱩᱲᱦᱤ ᱨᱮᱱ ᱢᱟᱹᱡᱷᱤ ᱵᱟᱵᱟ ᱫᱚ ᱦᱮᱡ ᱮᱱᱟᱭ ᱯᱟᱨᱜᱟᱱᱟ ᱵᱟᱵᱟ ᱴᱷᱮᱱ᱾ ᱟᱫᱚ ᱤᱧ ᱫᱚ ᱚᱲᱟᱜ ᱨᱮᱜᱤᱧ ᱛᱟᱦᱮᱱᱟ᱾ ᱛᱚ ᱩᱱᱤ ᱢᱤᱫᱴᱟᱝ ᱜᱤᱫᱽᱨᱟᱹᱭ ᱠᱩᱞ ᱠᱟᱫᱮ ᱛᱟᱭᱟ ᱡᱮ ᱱᱚᱰᱮ ᱵᱩᱲᱦᱤ ᱨᱮᱱ ᱦᱚᱲ ᱠᱚ ᱦᱮᱡ ᱠᱟᱱᱟ, ᱫᱮᱞᱟ ᱠᱟᱹᱴᱤᱡ ᱦᱮᱡ ᱞᱮᱱ ᱢᱮ᱾ ᱦᱮᱡ ᱮᱱᱟᱹᱧ, ᱦᱮᱡ ᱠᱟᱛᱮᱧ ᱧᱮᱞᱮᱫ ᱠᱚᱣᱟ ᱟᱹᱰᱤ ᱟᱢᱫᱟ ᱜᱟᱱ ᱠᱚ ᱦᱮᱡ ᱠᱟᱱᱟ, 10-15 ᱡᱚᱱ ᱠᱚ ᱦᱮᱡ ᱠᱟᱱᱟ᱾ ᱦᱮᱡ ᱠᱟᱛᱮ ᱚᱱᱟ ᱠᱷᱟᱨᱟᱭ ᱨᱮᱞᱮ ᱫᱩᱲᱩᱵ ᱮᱱᱟ᱾ ᱫᱩᱲᱩᱵ ᱠᱟᱛᱮ ᱠᱟᱛᱷᱟ ᱫᱚ ᱯᱟᱨᱜᱟᱱᱟ ᱵᱟᱵᱟᱭ ᱢᱮᱛᱟ ᱠᱚ ᱠᱟᱱᱟ, ᱢᱟ ᱪᱮᱫ ᱠᱷᱚᱵᱚᱨ ᱠᱟᱱ ᱛᱟᱯᱮᱭᱟ, ᱛᱚᱵᱮ ᱞᱟᱹᱭ ᱯᱮ᱾ ᱟᱫᱚ ᱢᱮᱱᱫᱟ, ᱦᱮᱸ ᱜᱚᱢᱠᱮ, ᱟᱢ ᱴᱷᱮᱱ ᱞᱟᱹᱞᱟᱹᱭ ᱜᱮᱞᱮ ᱦᱮᱡ ᱠᱟᱱᱟ, ᱟᱞᱮ ᱫᱚ ᱟᱹᱰᱤ ᱢᱤᱫᱴᱟᱝ ᱢᱩᱥᱠᱤᱞ ᱨᱮᱞᱮ ᱯᱟᱲᱟᱣ ᱟᱠᱟᱱᱟ᱾ ᱟᱫᱚ ᱪᱮᱫ ᱞᱮᱠᱟ ᱢᱩᱥᱠᱤᱞ ᱨᱮᱯᱮ ᱯᱟᱲᱟᱣ ᱟᱠᱟᱱᱟ? ᱡᱮ ᱟᱞᱮ ᱟᱹᱛᱩ ᱨᱮ ᱵᱟᱨᱭᱟ ᱥᱚᱨᱮᱱ ᱥᱚᱨᱮᱱ ᱠᱤᱱ ᱵᱟᱹᱦᱩ ᱡᱟᱶᱟᱭ ᱠᱟᱱᱟ᱾ ᱟᱫᱚ ᱚᱱᱟ ᱠᱷᱟᱹᱛᱤᱨ ᱟᱞᱮ ᱫᱚᱢᱮ ᱞᱮ, ᱢᱟᱱᱮ ᱟᱞᱮ ᱞᱮ ᱟᱞᱳᱪᱚᱱᱟ ᱠᱟᱛᱮᱫ, ᱵᱤᱪᱟᱹᱨ ᱠᱟᱛᱮᱫ ᱞᱮ ᱧᱮᱞ ᱠᱮᱫᱟ, ᱵᱟᱞᱮ ᱯᱷᱚᱭᱥᱚᱞᱟ ᱫᱟᱲᱮᱭᱟᱫᱟ᱾ ᱱᱚᱣᱟ ᱫᱚ ᱢᱤᱫᱴᱟᱝ ᱮᱴᱟᱜ, ᱢᱤᱫᱴᱮᱱ ᱨᱟᱫᱷᱟ, ᱵᱟᱱᱤᱭᱟᱰᱤ ᱨᱮᱱ ᱩᱱᱤᱭᱮ ᱠᱟᱹᱢᱤ ᱯᱟᱨᱚᱢ ᱞᱟᱹᱜᱤᱫ ᱛᱮᱭᱮ ᱥᱮᱱ ᱞᱮᱱᱟ᱾ ᱤᱱ ᱦᱤᱞᱳᱜ ᱜᱚᱴᱟ ᱟᱞᱮ ᱜᱚᱴᱟ ᱠᱩᱞᱦᱤ ᱞᱮ ᱛᱚᱞ ᱯᱟᱲᱮᱱᱟ᱾ ᱟᱫᱚ ᱩᱱᱤ ᱫᱚ ᱡᱟᱠ ᱪᱟᱹᱰᱤ ᱠᱩᱴᱟᱹᱢ ᱵᱟᱝ ᱦᱩᱭ ᱞᱮᱱᱟ, ᱯᱷᱚᱞᱮ ᱟᱞᱮ ᱯᱚᱨᱮ ᱞᱮ ᱪᱤᱱᱛᱟᱹ ᱵᱷᱟᱵᱽᱱᱟ ᱠᱮᱫᱟ ᱡᱮ ᱛᱟᱦᱚᱞᱮ ᱵᱟᱨᱚᱠᱷᱟᱱᱤ ᱯᱟᱨᱜᱟᱱᱟ ᱵᱟᱵᱟ ᱴᱷᱮᱱ ᱞᱮ ᱥᱮᱱᱚᱜᱼᱟ᱾ ᱟᱫᱚ ᱱᱚᱝᱠᱟ ᱠᱟᱛᱮ ᱞᱮ ᱦᱮᱡ ᱟᱠᱟᱱᱟ ᱟᱢ ᱴᱷᱮᱱ᱾ ᱢᱟ ᱟᱫᱚ ᱟᱢ ᱴᱷᱮᱱ ᱞᱮ ᱞᱟᱹᱭᱫᱟ ᱡᱮ ᱟᱞᱮ ᱱᱚᱝᱠᱟ ᱥᱚᱨᱮᱱ ᱥᱚᱨᱮᱱ ᱠᱤᱱ ᱵᱟᱯᱞᱟ ᱟᱠᱟᱱᱟ, ᱱᱚᱣᱟ ᱨᱮᱱᱟᱜ ᱟᱞᱮᱭᱟᱜ ᱟᱢ ᱥᱩᱫᱷᱟᱹᱨ ᱪᱮᱫ ᱠᱟᱹᱢᱤ ᱢᱮᱱᱟᱜ ᱛᱟᱢᱟ, ᱡᱩᱫᱤ ᱢᱮᱱᱟᱜ ᱛᱟᱢ ᱠᱷᱟᱱ ᱠᱟᱹᱢᱤ ᱠᱟᱛᱟᱞᱮᱭᱟ, ᱟᱨ ᱵᱟᱝ ᱨᱮᱦᱚᱸ ᱛᱚ ᱵᱟᱵᱟ ᱠᱟᱱᱟᱢ, ᱟᱢ ᱴᱷᱮᱱ ᱱᱚᱣᱟ ᱞᱟᱹᱞᱟᱹᱭ ᱞᱮ ᱦᱮᱡ ᱟᱠᱟᱱᱟ᱾ ᱪᱤᱠᱟᱹ ᱠᱟᱛᱮ ᱟᱢᱮᱢ ᱫᱚᱦᱚ ᱞᱮᱭᱟ, ᱵᱮᱥ ᱞᱮᱭᱟᱢ, ᱚᱱᱟ ᱟᱨᱡᱤ ᱞᱮ ᱟᱹᱜᱩ ᱟᱠᱟᱫᱟ᱾ ᱟᱫᱚ ᱯᱟᱨᱜᱟᱱᱟ ᱵᱟᱵᱟᱭ ᱢᱮᱱᱫᱟ, ᱴᱷᱤᱠ ᱜᱮᱭᱟ, ᱛᱟᱦᱚᱞᱮ ᱤᱧᱨᱮᱱ ᱜᱮ ᱱᱩᱭ ᱤᱧᱮ ᱧᱩᱢ ᱠᱤᱫᱤᱧᱟ, ᱱᱩᱭ ᱦᱮᱡ ᱟᱠᱟᱱᱟᱭ, ᱟᱫᱚ ᱢᱟ ᱛᱚᱵᱮ ᱱᱤᱛᱚᱜ ᱫᱚ ᱜᱟᱞᱢᱟᱨᱟᱣ ᱞᱟᱹᱭ ᱯᱮ᱾ ᱟᱫᱚ ᱩᱱᱨᱮ ᱩᱱᱠᱩ ᱠᱚ ᱞᱟᱹᱭ ᱠᱮᱜᱼᱟ ᱡᱮ ᱵᱟᱝᱢᱟ ᱟᱞᱮ ᱫᱚ ᱡᱮ ᱩᱱᱤ ᱵᱩᱲᱦᱤ ᱨᱮᱱ, ᱢᱟᱱᱮ ᱵᱟᱹᱦᱩ ᱟᱡ ᱵᱟᱵᱟ ᱟᱨ ᱵᱟᱹᱦᱩ ᱟᱡ ᱤᱭᱟᱹ, ᱩᱱᱠᱤᱱ ᱞᱮ ᱦᱚᱦᱚ ᱥᱩᱨ ᱞᱮᱫ ᱠᱤᱱᱟ, ᱟᱫᱚ ᱩᱱᱠᱤᱱ ᱫᱚ ᱵᱟᱝᱠᱤᱱ ᱥᱩᱨ ᱞᱮᱱᱟ, ᱵᱟᱝᱠᱤᱱ ᱥᱩᱨ ᱞᱮᱱᱟ᱾ ᱟᱨ ᱚᱱᱟ ᱦᱚᱛᱮᱡ ᱛᱮ ᱟᱞᱮ ᱠᱟᱹᱢᱤ ᱵᱟᱝᱞᱮ ᱞᱟᱦᱟ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱟᱫᱚ ᱵᱟᱝᱠᱤᱱ ᱥᱩᱨ ᱞᱮᱱᱠᱷᱟᱱ ᱟᱯᱮ ᱡᱚᱠᱷᱚᱱ ᱯᱮ ᱢᱮᱱᱫᱟ, ᱛᱟᱦᱚᱞᱮ ᱩᱱᱠᱤᱱ ᱫᱚ ᱟᱹᱜᱩ ᱦᱩᱭᱩᱜᱼᱟ᱾ ᱩᱱᱠᱤᱱ ᱵᱟᱝ ᱠᱤᱱ ᱛᱟᱦᱮᱸ, ᱯᱮᱱᱮ ᱦᱚᱲ ᱵᱟᱝ ᱯᱮ ᱛᱟᱦᱮᱸ ᱞᱮᱱᱠᱷᱟᱱ ᱯᱟᱨᱜᱟᱱᱟᱭ ᱢᱮᱱᱫᱟ, ᱤᱧ ᱫᱚ ᱵᱟᱹᱧ ᱠᱟᱹᱢᱤ ᱫᱚᱧ ᱞᱟᱦᱟ ᱫᱟᱲᱮᱭᱟᱜᱼᱟ᱾ ᱩᱱᱠᱤᱱ ᱵᱟᱱᱟᱨ ᱟᱥᱟᱢᱤ ᱟᱨ ᱢᱟᱹᱡᱷᱤ ᱦᱚᱲ, ᱯᱮᱱᱮ ᱦᱚᱲ ᱢᱤᱫ ᱫᱤᱱ ᱦᱤᱡᱩᱜ ᱯᱮ, ᱛᱟᱦᱚᱞᱮ ᱠᱷᱟᱱ ᱜᱮ ᱟᱯᱮᱭᱟᱜ ᱠᱟᱹᱢᱤ ᱥᱩᱨᱟᱦᱟ ᱫᱚ ᱦᱩᱭᱩᱜᱼᱟ᱾ ᱟᱨ ᱱᱚᱝᱠᱟ ᱠᱟᱛᱮ ᱜᱮ ᱠᱟᱹᱢᱤ ᱦᱚᱧ ᱠᱟᱹᱢᱤ ᱟᱹᱜᱩ ᱟᱠᱟᱫᱟ᱾ ᱟᱫᱚ ᱢᱮᱱᱫᱟ, ᱴᱷᱤᱠ ᱜᱮᱭᱟ, ᱛᱟᱦᱚᱞᱮ ᱫᱚᱥᱟᱨ ᱫᱤᱱ ᱢᱤᱫ ᱫᱤᱱ ᱟᱨᱦᱚᱸ ᱠᱚ ᱦᱮᱡ ᱮᱱᱟ᱾ ᱩᱱᱫᱚ ᱯᱮᱱᱮ ᱦᱚᱲ ᱜᱮᱠᱚ ᱦᱮᱡ ᱮᱱᱟ, ᱵᱟᱱᱟᱨ ᱵᱟᱹᱦᱩ ᱟᱡ ᱵᱟᱵᱟ ᱟᱨ ᱵᱟᱹᱦᱩ ᱟᱡ ᱜᱚᱜᱚ, ᱡᱟᱶᱟᱭ ᱟᱡ ᱵᱟᱵᱟ, ᱵᱟᱹᱦᱩ ᱟᱡ ᱵᱟᱵᱟ, ᱵᱟᱱᱟ ᱦᱚᱲ ᱠᱤᱱ ᱦᱮᱡ ᱮᱱᱟ᱾ ᱦᱮᱡ ᱯᱚᱨᱮ ᱢᱟᱹᱡᱷᱤ ᱦᱚᱲ ᱦᱚᱸᱭ ᱦᱮᱡ ᱮᱱᱟ᱾ ᱦᱮᱡ ᱠᱟᱛᱮᱫ ᱩᱱᱨᱮ ᱢᱮᱛᱟᱫ ᱠᱚᱣᱟᱭ, ᱴᱷᱤᱠ ᱜᱮᱭᱟ, ᱟᱯᱮ ᱡᱩᱫᱤ ᱱᱚᱣᱟ ᱠᱟᱹᱢᱤ ᱨᱮ ᱡᱚᱛᱚ ᱦᱚᱲᱟᱜ ᱢᱚᱱᱚ ᱢᱚᱧᱡᱩᱨ ᱢᱮᱱᱟᱜᱼᱟ, ᱛᱟᱦᱚᱞᱮ ᱠᱟᱹᱢᱤ ᱦᱩᱭᱩᱜᱼᱟ᱾ ᱛᱚᱵᱮ ᱤᱧ ᱵᱟᱨᱚᱠᱷᱟᱱᱤ ᱨᱮ ᱡᱟᱦᱟᱸ ᱛᱤᱱᱟᱹᱜ ᱤᱧ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱢᱤᱫ ᱫᱤᱱ ᱤᱧ ᱞᱟᱹᱭ ᱟᱠᱚᱣᱟ, ᱟᱨ ᱩᱱᱠᱩ ᱥᱟᱢᱟᱝ ᱨᱮ ᱱᱚᱣᱟ ᱠᱟᱛᱷᱟ ᱫᱚ ᱢᱮᱢᱮᱱ ᱦᱩᱭᱩᱜ ᱛᱟᱯᱮᱭᱟ᱾ ᱢᱮᱱᱫᱟ, ᱦᱮᱸ, ᱞᱟᱹᱭᱟᱞᱮ, ᱚᱵᱚᱥᱥᱚ ᱞᱮ ᱢᱮᱱᱟ᱾ ᱛᱚᱠᱷᱚᱱ ᱫᱚ ᱠᱟᱸᱴᱟᱰᱤ ᱦᱟᱴ ᱛᱚᱞᱟ ᱨᱮ ᱫᱤᱱ ᱟᱫ ᱠᱚᱣᱟᱭ, ᱡᱮ ᱛᱟᱦᱚᱞᱮ ᱱᱤᱭᱟᱹ ᱫᱤᱱ ᱦᱤᱞᱳᱜ ᱟᱯᱮ ᱦᱚᱸ ᱦᱤᱡᱩᱜ ᱯᱮ ᱟᱨ ᱤᱧ ᱨᱮᱱ ᱱᱩᱠᱩ ᱦᱚᱸᱠᱚ ᱪᱟᱞᱟᱜᱼᱟ᱾ ᱟᱫᱚ ᱩᱱᱨᱮ ᱠᱟᱸᱴᱟᱰᱤ ᱨᱮᱞᱮ ᱫᱩᱲᱩᱵ ᱮᱱᱟ ᱯᱨᱚᱛᱷᱚᱢ᱾ ᱩᱱᱨᱮ ᱚᱱᱠᱟ ᱜᱮᱠᱚ ᱦᱮᱡ ᱮᱱᱟ, ᱟᱫᱚ ᱥᱟᱱᱟᱢ ᱢᱟᱹᱡᱷᱤ ᱫᱚ ᱵᱟᱠᱚ ᱦᱮᱡ ᱞᱮᱱᱟ, ᱠᱤᱪᱷᱩ ᱜᱟᱱ ᱠᱚ ᱦᱮᱡ ᱮᱱᱟ᱾ ᱦᱮᱡ ᱠᱟᱛᱮᱫ ᱚᱸᱰᱮ ᱠᱤᱱ ᱞᱟᱹᱭ ᱯᱟᱥᱱᱟ ᱠᱮᱫᱟ ᱠᱚ, ᱟᱞᱮ ᱫᱚ ᱵᱟᱹᱦᱩ ᱦᱚᱸ ᱡᱟᱶᱟᱭ ᱦᱚᱸ ᱮᱵᱚᱝ ᱢᱟᱹᱡᱷᱤ ᱦᱚᱲ ᱡᱚᱛᱚ ᱦᱚᱲ ᱜᱮ ᱟᱞᱮ ᱫᱚ ᱠᱩᱥᱤ ᱨᱟᱹᱡᱤ ᱠᱟᱛᱮᱫ ᱜᱮ ᱟᱞᱮ ᱫᱚᱞᱮ ᱥᱟᱯᱷᱟᱜ ᱨᱮᱭᱟᱜ ᱫᱚ ᱟᱹᱨᱡᱤ ᱞᱮ ᱮᱢᱟᱢ ᱠᱟᱱᱟ, ᱱᱚᱣᱟ ᱫᱚ ᱟᱞᱮ ᱡᱟᱦᱟᱸ ᱠᱟᱛᱮᱫ ᱥᱟᱯᱷᱟ ᱠᱟᱞᱮ ᱢᱮ᱾ ᱛᱟᱦᱚᱞᱮ ᱡᱚᱛᱚ ᱦᱚᱲᱟᱜ ᱢᱚᱛ ᱴᱷᱤᱠ ᱜᱮᱭᱟ ᱛᱚ? ᱯᱟᱨᱜᱟᱱᱟ ᱵᱟᱵᱟᱭ ᱠᱩᱞᱤ ᱞᱮᱫ ᱠᱚᱣᱟ᱾ ᱟᱫᱚ ᱠᱚ ᱢᱮᱱ ᱠᱮᱫᱟ, ᱦᱮᱸ, ᱟᱞᱮ ᱴᱷᱤᱠ, ᱡᱚᱛᱚ ᱦᱚᱲ ᱜᱮ ᱯᱮᱱᱮ ᱦᱚᱲ ᱛᱮᱜᱮ ᱠᱚ ᱦᱮᱸ ᱠᱮᱫᱟ᱾ ᱛᱟᱦᱚᱞᱮ ᱴᱷᱤᱠ ᱜᱮᱭᱟ, ᱛᱟᱦᱚᱞᱮ ᱤᱧ ᱪᱤᱴᱷᱤᱭᱟᱹᱧ᱾ ᱱᱚᱝᱠᱟ ᱛᱮᱫᱚ ᱦᱚᱭᱛᱳ ᱦᱚᱦᱚ ᱛᱮ ᱵᱟᱠᱚ ᱦᱤᱡᱩᱜ ᱠᱟᱱᱟ᱾ ᱡᱚᱱᱮ ᱡᱚᱱᱮᱧ ᱪᱤᱴᱷᱤᱭᱟᱠᱚᱣᱟ, ᱵᱟᱨᱚᱠᱷᱟᱱᱤ ᱨᱮ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱟᱹᱡᱷᱤ ᱢᱮᱱᱟᱜ ᱠᱚᱛᱤᱧᱟ᱾ ᱩᱱ ᱨᱮᱫᱚ ᱚᱸᱰᱮ ᱜᱮ ᱥᱤᱫᱽᱫᱷᱟᱱᱛᱚ ᱦᱩᱭᱱᱟ, ᱪᱤᱴᱷᱤ ᱦᱩᱭᱱᱟ, ᱮᱠᱫᱚᱢ 40ᱴᱤ ᱞᱮ ᱪᱤᱴᱷᱤ ᱠᱮᱫᱟ᱾ ᱪᱤᱴᱷᱤ ᱫᱚ ᱟᱹᱞᱤᱧ ᱜᱮᱞᱤᱧ ᱟᱥᱮᱱ ᱠᱮᱫᱟ᱾ ᱢᱤᱫ ᱟᱲᱮ ᱛᱮ ᱠᱤᱝᱠᱚᱨ, ᱟᱞᱮᱱ ᱜᱟᱛᱮ ᱢᱮᱱᱟᱜ ᱠᱚᱣᱟ, ᱠᱤᱝᱠᱚᱨ ᱨᱟᱠᱷᱟ ᱢᱤᱫ ᱟᱲᱮ ᱯᱟᱦᱴᱟ ᱠᱤᱱ ᱤᱭᱟᱹ ᱠᱮᱫᱟ, ᱟᱨ ᱢᱤᱫ ᱟᱲᱮ ᱯᱟᱦᱴᱟ ᱫᱚ ᱟᱞᱮ ᱵᱩᱫᱽᱫᱷᱮᱥᱚᱨ, ᱢᱟᱱᱮ ᱵᱩᱫᱽᱫᱷᱮᱥᱚᱨ ᱵᱟᱥᱠᱮ ᱟᱨ ᱤᱧ, ᱢᱟᱱᱮ ᱥᱚᱢᱟᱭ ᱦᱟᱸᱥᱫᱟ᱾ ᱟᱹᱞᱤᱧ ᱱᱚᱣᱟ ᱯᱟᱦᱴᱟ ᱫᱚ, ᱵᱩᱨᱩ ᱯᱟᱦᱴᱟ ᱫᱚ ᱯᱨᱚᱛᱛᱮᱠᱴᱤ ᱟᱹᱛᱩ ᱨᱮᱱ ᱢᱟᱹᱡᱷᱤ ᱞᱤᱧ ᱪᱤᱴᱷᱤᱭᱟᱫ ᱠᱚᱣᱟ ᱡᱮ ᱱᱤᱭᱟᱹ ᱫᱤᱱ ᱦᱤᱞᱳᱜ ᱫᱩᱯᱲᱩᱵ ᱢᱮᱱᱟᱜ ᱛᱟᱵᱚᱱᱟ ᱠᱟᱴᱟᱰᱤ ᱦᱟᱴ ᱛᱟᱞᱟᱨᱮ᱾ ᱩᱱᱨᱮ ᱡᱚᱛᱚ ᱢᱟᱹᱡᱷᱤ ᱜᱮᱠᱚ ᱦᱮᱡ ᱮᱱᱟ᱾ ᱦᱮᱡ ᱠᱟᱛᱮᱫ ᱫᱩ ᱮᱠᱴᱟ ᱢᱟᱹᱡᱷᱤ ᱵᱟᱝᱠᱚ ᱦᱮᱡ ᱞᱮᱱᱟ᱾ ᱚᱱᱟ ᱢᱤᱴᱤᱝ ᱨᱮ ᱩᱱᱠᱩ ᱠᱚ ᱞᱟᱹᱭ ᱠᱮᱫᱟ, ᱡᱚᱛᱚ ᱦᱚᱲ ᱜᱮᱞᱮ ᱦᱮᱸ ᱥᱤᱠᱟᱹᱨ ᱮᱱᱟ᱾ ᱦᱮᱸ ᱥᱤᱠᱟᱹᱨ ᱠᱟᱛᱮᱫ ᱚᱸᱰᱮ ᱟᱞᱳᱪᱚᱱᱟ ᱦᱩᱭᱩᱜ ᱠᱟᱱᱟ ᱡᱮ ᱛᱟᱦᱚᱞᱮ ᱪᱮᱫ ᱞᱮᱠᱟ ᱠᱟᱛᱮᱫ ᱵᱚᱱ ᱯᱟᱨᱚᱢᱟ᱾ ᱩᱱ ᱡᱚᱠᱷᱟᱱ ᱫᱩ ᱮᱠᱴᱟ ᱢᱟᱹᱡᱷᱤ ᱡᱚᱛᱚ ᱦᱚᱲ ᱜᱮ ᱢᱤᱫ ᱢᱤᱫ ᱠᱟᱛᱷᱟ ᱠᱚ ᱢᱮᱱᱫᱟ᱾ ᱟᱫᱚ ᱩᱱᱨᱮ ᱯᱟᱨᱜᱟᱱᱟ ᱵᱟᱵᱟ ᱫᱚᱭ ᱢᱮᱱ, ᱵᱟᱝ, ᱩᱱᱨᱮ ᱢᱤᱫᱴᱟᱝ ᱵᱟᱦᱨᱮ ᱠᱷᱚᱱ ᱦᱮᱡ ᱮᱱᱟ ᱦᱚᱨᱤᱯᱚᱫᱚ ᱥᱚᱨᱮᱱ, ᱩᱱᱤ ᱢᱮᱱᱫᱟ, "ᱜᱚᱢᱠᱮ, ᱤᱧ ᱱᱚᱣᱟ ᱠᱟᱹᱴᱤᱡ ᱢᱮᱱ ᱨᱮᱭᱟᱜ ᱫᱟᱣ ᱤᱢᱟᱹᱧ ᱯᱮ᱾" ᱵᱟᱨᱦᱮ ᱢᱮᱱᱛᱮ ᱵᱟᱹᱞᱤᱧ ᱵᱩᱡᱽ ᱞᱮᱫᱟ᱾ ᱵᱟᱦᱨᱮ ᱢᱟᱱᱮ ᱵᱟᱨᱚᱠᱷᱟᱱᱤ ᱵᱟᱦᱨᱮ ᱨᱮᱱ ᱠᱟᱱᱟᱭ, ᱵᱟᱨᱚᱠᱷᱟᱱᱤ ᱵᱟᱦᱨᱮ ᱠᱩᱲᱟᱦᱟᱴᱟ ᱨᱮᱱ ᱠᱟᱱᱟᱭ ᱦᱚᱨᱤᱯᱚᱫᱚ ᱥᱚᱨᱮᱱ᱾ ᱟᱫᱚ ᱩᱱᱤ ᱢᱮᱱᱫᱟᱭ, ᱜᱟᱞᱢᱟᱨᱟᱣ ᱥᱮᱥ ᱛᱟᱭᱚᱢ ᱨᱮ ᱩᱱᱤ ᱢᱮᱱ ᱠᱮᱜᱼᱟᱭ ᱡᱮ, "ᱤᱧ ᱦᱚᱸ ᱠᱟᱹᱴᱤᱡ ᱫᱟᱣ ᱟᱹᱧ ᱯᱮ᱾" ᱟᱫᱚ ᱩᱱᱤ ᱢᱮᱱᱫᱟᱭ ᱪᱮᱫ, "ᱱᱚᱣᱟ ᱫᱚ ᱵᱟᱝ ᱦᱩᱭᱩᱜᱼᱟ᱾" ᱫᱟᱣ ᱞᱮ ᱮᱢᱟᱫᱮ ᱠᱷᱟᱡ ᱢᱮᱱᱫᱟᱭ, "ᱱᱚᱣᱟ ᱫᱚ ᱵᱟᱝ ᱦᱩᱭᱩᱜᱼᱟ᱾" ᱩᱱ ᱡᱚᱠᱷᱚᱱ ᱩᱱᱤ ᱥᱚᱸᱜᱮ ᱨᱚᱲ ᱛᱚᱸᱜᱮ ᱜᱚᱫ ᱠᱮᱫᱟᱭ ᱫᱤᱱᱮᱥ ᱴᱩᱰᱩ, ᱢᱮᱱᱫᱟᱭ, "ᱵᱟᱝ, ᱵᱟᱝ, ᱱᱩᱠᱩ ᱫᱚ ᱵᱟᱝ ᱦᱩᱭᱩᱜᱼᱟ, ᱱᱩᱠᱩ ᱫᱚ ᱵᱚᱲ ᱵᱮᱫᱷᱟ ᱠᱟᱛᱮᱫ ᱜᱚᱡ ᱠᱟᱠᱚ ᱦᱩᱭᱩᱜᱼᱟ, ᱟᱨ ᱠᱷᱟᱡ ᱵᱩᱨᱩ ᱯᱟᱨᱚᱢ ᱞᱟᱜᱟ ᱠᱚ ᱦᱩᱭᱩᱜᱼᱟ᱾" ᱩᱱᱫᱚ ᱯᱟᱨᱜᱟᱱᱟ ᱵᱟᱵᱟ ᱵᱮᱨᱮᱫ ᱠᱟᱛᱮ ᱢᱮᱱ ᱠᱮᱫᱟᱭ, "ᱵᱟᱝ, ᱤᱧ ᱫᱚ ᱦᱚᱲ ᱦᱚᱸ ᱵᱟᱹᱧ ᱜᱚᱡ ᱠᱚᱣᱟ ᱟᱨ ᱦᱚᱲ ᱦᱚᱸ ᱵᱟᱹᱧ ᱞᱟᱜᱟ ᱫᱟᱲᱮᱭᱟᱠᱚᱣᱟ᱾ ᱤᱧ ᱡᱟᱦᱟᱸᱧ ᱧᱮᱞ ᱟᱹᱜᱩ ᱟᱠᱟᱫᱟ, ᱚᱱᱟ ᱡᱩᱫᱤ ᱯᱮ ᱠᱟᱹᱢᱤᱭᱟ, ᱛᱟᱦᱚᱞᱮ ᱵᱚᱱ ᱠᱟᱹᱢᱤᱭᱟ, ᱟᱨ ᱵᱟᱠᱷᱟᱡ ᱵᱟᱝ᱾" ᱴᱷᱤᱠ ᱛᱚ ᱢᱟᱹᱡᱷᱤ ᱠᱚ? ᱩᱱᱫᱚ ᱡᱚᱛᱚ ᱦᱚᱲ ᱠᱚ ᱢᱮᱱᱫᱟ, "ᱦᱮᱸ, ᱡᱟᱦᱟᱸ ᱥᱮᱫᱟᱭ ᱞᱮᱠᱟᱢ ᱠᱟᱹᱢᱤ ᱠᱮᱫᱟ, ᱚᱱᱟ ᱜᱮᱵᱚᱱ ᱠᱟᱹᱢᱤᱭᱟ᱾" ᱚᱸᱰᱮ ᱫᱚ ᱡᱚᱛᱚ ᱦᱚᱲ ᱠᱚ ᱢᱮᱱ ᱠᱮᱫᱟ, ᱩᱱ ᱡᱚᱠᱷᱚᱱ ᱯᱮ ᱦᱚᱲ ᱫᱚᱠᱚ ᱛᱷᱤᱨ ᱮᱱᱟ, ᱟᱫᱚ ᱚᱸᱰᱮ ᱫᱚ ᱵᱟᱝ᱾ ᱛᱟᱦᱚᱞᱮ ᱚᱸᱰᱮ ᱜᱮ ᱫᱤᱱ ᱦᱩᱭᱱᱟ, ᱩᱢᱩᱠ ᱛᱟᱹᱨᱤᱠᱷ ᱦᱤᱞᱳᱜ ᱵᱩᱲᱦᱤᱰᱤ ᱵᱚᱱ ᱪᱟᱞᱟᱜᱼᱟ᱾ ᱛᱟᱦᱚᱞᱮ ᱩᱢᱩᱠ ᱛᱟᱹᱨᱤᱠᱷ ᱦᱤᱞᱳᱜ ᱚᱸᱰᱮ 4-5 ᱫᱤᱱ ᱯᱚᱨᱮ ᱟᱨᱚ ᱩᱢᱩᱠ ᱛᱟᱹᱨᱤᱠᱷ ᱦᱤᱞᱳᱜ ᱢᱟᱱᱮ ᱰᱮᱴ ᱦᱩᱭᱱᱟ, ᱩᱱ ᱫᱚ ᱥᱟᱱᱟᱢ ᱠᱚᱜᱮᱞᱮ ᱥᱮᱱ ᱮᱱᱟ᱾ ᱥᱮᱱ ᱠᱟᱛᱮᱫ ᱩᱱᱠᱩ ᱡᱟᱦᱟᱸᱭ ᱫᱚ ᱡᱩᱰᱤ ᱠᱚᱣᱟ ᱵᱚᱱ, ᱚᱱᱠᱟᱱ ᱠᱚᱫᱚ ᱵᱟᱝ ᱠᱚ ᱥᱮᱴᱮᱨ ᱞᱮᱱᱟ, ᱠᱤᱱᱛᱩ ᱦᱚᱨᱤᱯᱚᱫᱚ ᱫᱚᱭ ᱥᱮᱱ ᱞᱮᱱᱟ᱾ ᱚᱸᱰᱮ ᱦᱚᱸ ᱟᱞᱳᱪᱚᱱᱟ ᱮᱛᱚᱦᱚᱵ ᱮᱱᱟ᱾ ᱮᱛᱚᱦᱚᱵ ᱨᱮᱠᱚ ᱢᱮᱱᱫᱟ, "ᱵᱟᱹᱥᱠᱟᱹᱜ ᱵᱚᱱ ᱦᱟᱛᱟᱣᱟ, 2 ᱫᱤᱱ 3 ᱫᱤᱱ ᱵᱚᱱ ᱠᱷᱟᱴᱟᱭᱮᱱᱟ ᱵᱤᱱ ᱵᱟᱹᱥᱠᱟᱹᱜ ᱛᱮ, ᱛᱮᱦᱮᱧ ᱫᱚ ᱢᱟᱲᱟᱝ ᱛᱮ ᱵᱟᱹᱥᱠᱟᱹᱜ, ᱛᱚᱵᱮ ᱱᱚᱣᱟ ᱠᱚᱫᱚ ᱵᱚᱱ ᱜᱟᱞᱢᱟᱨᱟᱭᱟ᱾" ᱴᱷᱤᱠ ᱟᱪᱷᱮ, ᱵᱟᱹᱥᱠᱟᱹᱜ ᱛᱤᱱᱟᱹᱜ ᱵᱚᱱ ᱦᱟᱛᱟᱣᱟ? ᱢᱮᱱᱫᱟᱭ, 5-5, 10,000 ᱵᱚᱱ ᱦᱟᱛᱟᱣᱟ᱾ ᱴᱷᱤᱠ ᱟᱪᱷᱮ, 10,000 ᱩᱱᱠᱤᱱ ᱠᱤᱱ ᱨᱟᱹᱡᱤᱭᱮᱱᱟ, 10,000᱾ ᱮᱨᱯᱚᱨᱮ ᱠᱚ ᱢᱮᱱᱫᱟ, ᱠᱚᱢᱚᱞ ᱵᱤᱪᱷᱟᱱᱤ᱾ ᱟᱪᱪᱷᱟ, ᱵᱟᱹᱥᱠᱟᱹᱜ ᱵᱚᱞᱛᱮ ᱱᱚᱣᱟ ᱜᱮ ᱠᱤ ᱠᱚ ᱢᱮᱱᱮᱫᱼᱟ ᱠᱷᱟᱹᱨᱟᱹᱭ ᱞᱟᱜ ᱫᱚ? ᱦᱮᱸ, ᱦᱮᱸ, ᱠᱷᱟᱨᱟᱭ ᱞᱟᱜ᱾ ᱚᱱᱟ ᱵᱟᱹᱥᱠᱟᱹᱜ ᱟᱨ ᱠᱷᱟᱨᱟᱭ ᱞᱟᱜ ᱥᱟᱱᱟᱢ ᱜᱮ ᱢᱤᱫᱴᱟᱝ ᱫᱚᱠᱚ ᱢᱮᱱᱟ ᱠᱚᱢᱚᱞ ᱵᱤᱪᱷᱟ ᱟᱨ ᱵᱟᱹᱥᱠᱟᱹᱜ 15-15 30 ᱟᱨ 5-5 10, 40,000 ᱴᱟᱠᱟ ᱩᱱᱠᱤᱱ ᱚᱸᱰᱮ ᱠᱤᱱ ᱥᱮᱴᱮᱨ ᱠᱮᱫᱟ᱾ ᱦᱮᱸ ᱠᱮᱫᱟ ᱠᱤᱱ, ᱴᱟᱠᱟ ᱫᱚ ᱵᱟᱹᱠᱤᱱ ᱟᱹᱜᱩ ᱟᱠᱟᱫ ᱛᱟᱦᱮᱱ, ᱦᱮᱸ ᱠᱮᱫᱟ ᱠᱤᱱ, ᱛᱟᱦᱚᱞᱮ ᱟᱹᱜᱩᱭᱟᱠᱤᱱ᱾ ᱛᱟᱦᱚᱞᱮ ᱜᱟᱞᱢᱟᱨᱟᱣ ᱫᱚ ᱮᱦᱚᱵ ᱮᱱᱟ᱾ ᱚᱱᱟ ᱫᱚ ᱟᱯᱮᱭᱟᱜ ᱫᱟᱹᱵᱤ ᱛᱮ ᱥᱮ ᱟᱹᱠᱤᱱ ᱛᱮᱜᱮ ᱚᱱᱟ ᱫᱚᱠᱤᱱ ᱮᱢ ᱮᱱᱟ? ᱚᱱᱟ ᱫᱚ ᱡᱚᱛᱚ ᱦᱚᱲᱟᱜ ᱛᱮᱜᱮ, ᱢᱮᱱᱫᱟᱭ ᱱᱤᱱᱟᱹᱜ ᱠᱟᱛᱮ ᱞᱟᱜᱟᱜᱼᱟ᱾ ᱚᱱᱟ ᱫᱚ ᱡᱚᱛᱚ ᱢᱟᱱᱰᱟᱭ ᱨᱮᱱ ᱜᱮ ᱢᱟᱹᱡᱷᱤ ᱠᱚᱠᱚ ᱢᱮᱱ ᱠᱮᱫᱟ, ᱵᱟᱹᱥᱠᱟᱹᱜ ᱫᱚ ᱞᱟᱜᱟᱜ ᱜᱮᱭᱟ᱾ ᱟᱨ ᱱᱚᱣᱟ ᱠᱚᱢᱚᱞ ᱵᱤᱪᱷᱱᱟᱹ ᱦᱚᱸ ᱞᱟᱜᱟᱜ ᱜᱮᱭᱟ, ᱛᱚᱵᱮ ᱟᱹᱱᱤᱡ ᱠᱟᱹᱢᱤ ᱫᱚ ᱦᱩᱭᱩᱜᱼᱟ᱾ ᱟᱫᱚ ᱴᱷᱤᱠ ᱜᱮᱭᱟ ᱛᱟᱦᱚᱞᱮ᱾ ᱟᱫᱚ ᱚᱱᱟ ᱵᱟᱹᱥᱠᱟᱹᱜ ᱮᱢ ᱠᱟᱛᱮ ᱜᱮ, ᱟᱫᱚ ᱩᱱᱠᱤᱱᱟᱜ ᱠᱟᱹᱢᱤ ᱥᱮᱥ ᱯᱚᱨᱡᱚᱱᱛᱚ ᱟᱫᱚ ᱵᱟᱹᱥᱠᱟᱹᱜ ᱠᱚᱫᱚ ᱟᱫᱚ ᱵᱟᱞᱮ ᱠᱷᱚᱭ ᱠᱤᱱᱟ᱾ ᱮᱠᱫᱚᱢ ᱚᱱᱟ ᱵᱟᱹᱥᱠᱟᱹᱜ ᱨᱮᱜᱮ ᱮᱠᱫᱚᱢ ᱩᱱᱠᱤᱱᱟᱜ ᱥᱟᱯᱷᱟ ᱫᱷᱟᱹᱨᱤᱡ ᱨᱮᱱᱟᱜ ᱟᱫᱚ ᱤᱱ ᱦᱤᱞᱳᱜ ᱜᱮᱠᱤᱱ ᱮᱢ ᱠᱮᱫᱟ᱾ ᱟᱫᱚ ᱩᱱᱠᱤᱱ ᱫᱚ ᱟᱫᱚ ᱯᱚᱭᱥᱟ ᱫᱚ ᱵᱟᱞᱮ ᱠᱷᱚᱭ ᱵᱟᱲᱟ ᱠᱤᱱᱟ᱾ ᱚᱱᱟ ᱛᱮᱜᱮ ᱟᱫᱚ ᱥᱮᱥ ᱫᱷᱟᱹᱨᱤᱡ ᱛᱟᱦᱮᱱᱟ᱾ ᱟᱫᱚ ᱚᱱᱠᱟ ᱠᱟᱛᱮᱫ ᱦᱩᱭᱱᱟ ᱟᱞᱳᱪᱚᱱᱟ᱾ ᱟᱞᱳᱪᱚᱱᱟ ᱨᱮ ᱫᱩ ᱮᱠᱴᱟ ᱫᱚᱠᱚ ᱢᱮᱱ ᱠᱮᱫᱟ ᱪᱮᱫ, ᱢᱟᱱᱮ ᱡᱮ ᱵᱟᱝ, ᱥᱟᱯᱷᱟ ᱢᱟᱵᱚᱱ ᱥᱟᱯᱷᱟ ᱠᱤᱱ ᱜᱮ, ᱱᱩᱠᱤᱱ ᱛᱚᱠᱤᱱ ᱵᱟᱯᱞᱟ ᱟᱠᱟᱱᱟ, ᱪᱤᱠᱟᱹ ᱛᱮᱵᱚᱱ ᱵᱟᱯᱞᱟ ᱠᱤᱱᱟ? ᱵᱟᱝ ᱦᱩᱭᱩᱜ᱾ ᱩᱱ ᱡᱚᱠᱷᱚᱱ ᱫᱩ ᱮᱠᱴᱟ ᱠᱚ, ᱵᱟᱝ, ᱵᱟᱝ, ᱱᱚᱣᱟ ᱫᱚ ᱵᱟᱝ ᱵᱚᱱ ᱦᱩᱭᱩᱜᱼᱟ᱾ ᱟᱫᱚ ᱩᱱᱨᱮ ᱢᱟᱹᱡᱷᱤ ᱦᱟᱲᱟᱢ ᱯᱟᱨᱜᱟᱱᱟ ᱵᱟᱵᱟ ᱫᱚᱭ ᱢᱮᱱ ᱠᱮᱫᱟ, ᱟᱫᱚ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱟᱯᱮ ᱫᱚ ᱟᱞᱚᱯᱮ ᱟᱹᱠᱛᱟᱹᱜᱼᱟ᱾ ᱡᱟᱦᱟᱸ ᱜᱟᱞᱢᱟᱨᱟᱣ ᱪᱟᱞᱟᱜ, ᱜᱟᱞᱢᱟᱨᱟᱣ ᱪᱟᱞᱟᱣ ᱦᱚᱪᱚᱣᱟᱜ᱾ ᱩᱱ ᱡᱚᱠᱷᱚᱱ ᱦᱚᱨᱤᱯᱚᱫᱚᱭ ᱢᱮᱱᱫᱟ ᱪᱮᱫ, ᱤᱧ ᱠᱟᱹᱴᱤᱡ ᱫᱟᱣ ᱤᱢᱟᱹᱧ ᱯᱮ᱾ ᱩᱱᱫᱚ ᱠᱤᱝᱠᱚᱨ ᱴᱩᱰᱩ ᱡᱟᱦᱟᱸᱭ ᱢᱮᱱᱟᱭᱟ, ᱩᱱᱤ ᱥᱚᱵᱷᱟᱯᱚᱛᱤ ᱚᱸᱰᱮ ᱯᱚᱨᱤᱪᱟᱞᱚᱱᱟ ᱞᱟᱹᱜᱤᱫ ᱫᱚ ᱫᱟᱭᱤᱛᱛᱚᱭ ᱦᱟᱛᱟᱣ ᱞᱮᱫᱟ᱾ ᱟᱫᱚ ᱩᱱᱤ ᱴᱷᱮᱱ ᱚᱱᱩᱢᱚᱛᱤ ᱦᱟᱛᱟᱣ ᱠᱮᱫᱟᱭ᱾ ᱟᱫᱚ ᱩᱱᱨᱮ ᱚᱱᱩᱢᱚᱛᱤ ᱮᱢᱟᱫᱮ ᱠᱷᱟᱱ ᱩᱱᱤ ᱵᱮᱨᱮᱫ ᱠᱟᱛᱮ ᱢᱮᱱᱫᱟᱭ ᱪᱮᱫ, ᱵᱟᱝ, ᱱᱚᱣᱟ ᱫᱚ ᱮᱠᱫᱚᱢ ᱜᱮ ᱵᱟᱝ ᱦᱩᱭᱩᱜᱼᱟ᱾ ᱱᱚᱣᱟ ᱡᱟᱦᱟᱸ ᱯᱮ ᱢᱮᱱᱫᱟ ᱱᱩᱠᱤᱱ ᱵᱚᱱ ᱥᱟᱶᱟᱨ ᱠᱟᱛᱮ ᱵᱚᱱ ᱫᱚᱦᱚ ᱠᱤᱱᱟ ᱵᱟᱯᱞᱟ ᱠᱟᱛᱮ, ᱱᱚᱣᱟ ᱠᱚᱫᱚ ᱵᱟᱭ ᱦᱩᱭᱩᱜᱼᱟ᱾ ᱱᱚᱝᱠᱟᱱ ᱦᱚᱲ ᱫᱚ ᱦᱟᱛᱟᱣ ᱜᱮ ᱵᱟᱭ ᱜᱟᱱᱚᱜᱼᱟ, ᱟᱵᱚᱣᱟᱜ ᱥᱚᱢᱟᱡᱽ ᱨᱮ ᱦᱟᱛᱟᱣ ᱜᱮ ᱵᱟᱭ ᱜᱟᱱᱚᱜᱼᱟ᱾ ᱩᱱᱨᱮ ᱯᱟᱨᱜᱟᱱᱟᱭ ᱢᱮᱱᱫᱟ, ᱪᱮᱫᱟᱜ ᱵᱟᱭ ᱜᱟᱱᱚᱜᱼᱟ? ᱤᱧ ᱛᱚ ᱞᱟᱦᱟ ᱠᱷᱚᱱᱤᱧ ᱦᱟᱛᱟᱣ ᱟᱠᱟᱫ ᱠᱚᱣᱟ ᱟᱨ ᱤᱧ ᱱᱚᱝᱠᱟᱧ ᱠᱟᱹᱢᱤ ᱠᱮᱫᱟ᱾ ᱢᱮᱛᱟᱭ ᱠᱟᱱᱟ, ᱵᱷᱩᱞᱮᱢ ᱠᱟᱹᱢᱤ ᱠᱟᱫᱟ᱾ ᱢᱮᱱᱫᱟ, ᱵᱷᱩᱞᱮᱢ ᱠᱟᱹᱢᱤ ᱠᱟᱫᱟ᱾ ᱟᱫᱚ ᱢᱮᱱᱫᱟ, ᱵᱷᱩᱞᱚᱜᱼᱟ ᱥᱮ ᱵᱟᱹᱲᱤᱡᱚᱜᱼᱟ, ᱤᱧ ᱡᱩᱫᱤᱧ ᱵᱷᱩᱞ ᱫᱟ, ᱢᱮᱱᱠᱷᱟᱱ ᱮᱱᱟᱝ ᱨᱮᱱ ᱯᱟᱨᱜᱟᱱᱟ ᱡᱟᱦᱟᱸ ᱠᱚ ᱠᱟᱹᱢᱤ ᱞᱮᱫᱟ, ᱩᱱᱠᱩ ᱠᱚ ᱵᱷᱩᱞ ᱟᱹᱜᱩ ᱠᱟᱫᱟ᱾ ᱩᱱᱠᱩ ᱡᱩᱫᱤ ᱡᱟᱦᱟᱸ ᱠᱚ ᱠᱟᱹᱢᱤ ᱠᱟᱱᱟ, ᱤᱧ ᱫᱚ ᱚᱱᱟᱜᱤᱧ ᱠᱟᱹᱢᱤᱭᱟ᱾ ᱡᱩᱫᱤ ᱱᱚᱣᱟ ᱨᱮᱯᱮ ᱥᱤᱠᱟᱨᱚᱜᱼᱟ, ᱛᱟᱦᱚᱞᱮ ᱵᱚᱱ ᱠᱟᱹᱢᱤᱭᱟ, ᱟᱨ ᱵᱟᱝᱠᱷᱟᱱ ᱤᱧ ᱫᱚ ᱱᱚᱝᱠᱟ ᱜᱤᱧ ᱠᱟᱹᱢᱤᱭᱟ᱾ ᱟᱯᱮ ᱵᱷᱩᱞ ᱡᱩᱫᱤ ᱯᱮ ᱢᱚᱱᱮᱭᱮᱫᱟ, ᱵᱟᱝ ᱦᱚᱸᱯᱮ ᱛᱟᱦᱮᱸ ᱫᱟᱲᱮᱭᱟᱜᱼᱟ, ᱠᱤᱱᱛᱩ ᱤᱧ ᱫᱚᱧ ᱠᱟᱹᱢᱤᱭᱟ᱾ ᱩᱱ ᱡᱚᱠᱷᱟᱱ ᱤᱱᱠᱟ ᱛᱚᱨᱠᱚ ᱵᱤᱛᱚᱨ ᱛᱮᱜᱮ ᱟᱨ ᱢᱤᱫᱴᱟᱝ ᱜᱚᱢᱠᱮ ᱟᱞᱮ ᱥᱟᱯᱟᱵ ᱛᱮᱜᱮ ᱵᱩᱫᱽᱫᱷᱮᱥᱥᱚᱨ ᱥᱚᱨᱮᱱᱮ, ᱵᱟᱥᱠᱮ ᱛᱤᱸᱜᱩᱭᱮᱱᱟ᱾ ᱩᱱᱤ ᱢᱮᱱᱫᱟ, ᱥᱩᱱᱚ ᱵᱟᱹᱵᱩ, ᱮᱱᱟᱝᱟᱜ ᱫᱚ ᱡᱟᱦᱟᱸᱭᱮᱱ ᱜᱮ, ᱱᱤᱛᱟᱜ ᱡᱟᱦᱟᱸ ᱫᱚ ᱵᱟᱝ, ᱮᱱᱟᱝ ᱡᱟᱦᱟᱸ ᱦᱚᱨ ᱛᱮᱞᱮ ᱠᱟᱹᱢᱤ ᱟᱹᱜᱩ ᱠᱟᱫᱟ, ᱡᱟᱦᱟᱸ ᱦᱚᱨ ᱛᱮᱞᱮ ᱛᱟᱲᱟᱢ ᱟᱹᱜᱩ ᱠᱟᱫᱟ, ᱡᱟᱦᱟᱸ ᱟᱹᱨᱤ ᱛᱚᱞ ᱟᱹᱜᱩ ᱠᱟᱫᱟᱞᱮ, ᱚᱱᱟ ᱟᱹᱨᱤ ᱛᱮᱜᱮ ᱟᱞᱮ ᱫᱚᱞᱮ ᱛᱟᱲᱟᱢᱟ᱾ ᱥᱮ ᱚᱠᱚᱭᱟᱜ ᱫᱚ ᱯᱚᱪᱷᱚᱱᱫᱚ ᱦᱩᱭ ᱦᱚᱸ ᱫᱟᱲᱮᱭᱟᱜᱼᱟ, ᱵᱟᱝ ᱦᱩᱭ ᱫᱟᱲᱮᱭᱟᱜᱼᱟ, ᱠᱤᱱᱛᱩ ᱟᱞᱮ ᱫᱚ ᱮᱱᱟᱝ ᱨᱮᱱ ᱦᱚᱲ ᱠᱟᱱᱟᱞᱮ, ᱮᱱᱟᱝ ᱨᱮᱱ ᱯᱟᱨᱜᱟᱱᱟ ᱠᱟᱱᱟ ᱠᱚ, ᱮᱱᱟᱝ ᱨᱮ ᱡᱟᱦᱟᱸ ᱞᱮᱠᱟ ᱠᱚ ᱠᱟᱹᱢᱤ ᱠᱮᱫᱟ, ᱚᱱᱟ ᱛᱮᱵᱚᱱ ᱠᱟᱹᱢᱤ᱾ ᱛᱚ ᱤᱱᱟᱹ ᱚᱠᱛᱚ ᱨᱮ ᱩᱱᱤ ᱠᱚᱲᱟ ᱜᱤᱫᱽᱨᱟᱹ ᱡᱟᱦᱟᱸ ᱡᱟᱢᱟᱭ ᱠᱚᱲᱟ ᱨᱮᱱ ᱟᱡ ᱫᱟᱫᱟ ᱠᱮᱢᱨᱟᱭᱮᱫ ᱛᱟᱦᱮᱱᱟ ᱥᱟᱭᱤᱰ ᱠᱷᱚᱱ᱾ ᱟᱫᱚ ᱢᱮᱱᱫᱟ, ᱪᱮᱫᱟᱜ ᱠᱮᱢᱨᱟ ᱠᱮᱫᱟᱭ? ᱟᱫᱚ ᱩᱱᱤ ᱫᱮᱫᱮᱱ ᱛᱷᱟᱯᱟᱭ ᱢᱟ, ᱠᱚᱵᱤᱨᱟᱡᱽ ᱡᱮ ᱢᱟ ᱵᱟᱨᱦᱮ ᱠᱚᱠᱚ ᱟᱹᱜᱩ ᱠᱮᱫᱟ, ᱫᱮᱱ ᱛᱚᱞᱮ ᱢᱟ, ᱫᱚᱢᱮ ᱟᱫᱚᱞᱮ ᱡᱷᱚᱱᱡᱷᱚᱴ ᱮᱱᱟ, ᱞᱟᱹᱲᱦᱟᱹᱭ ᱫᱚ ᱮᱦᱚᱵ ᱮᱱᱟ᱾ ᱛᱚᱠᱷᱚᱱ ᱞᱟᱹᱲᱦᱟᱹᱭ ᱮᱦᱚᱵ ᱮᱱ ᱠᱷᱟᱱ ᱫᱚ ᱟᱹᱭᱩᱵ ᱮᱱᱟ᱾ ᱟᱹᱭᱩᱵ ᱮᱱ ᱠᱷᱟᱱ ᱫᱚ ᱢᱮᱱᱫᱟ, ᱱᱤᱛᱚᱜ ᱫᱚ ᱟᱫᱚ ᱵᱟᱝ ᱦᱩᱭᱩᱜᱼᱟ, ᱡᱟᱦᱟᱸ ᱴᱟᱠᱟ ᱵᱚᱱ ᱢᱮᱱ ᱟᱠᱟᱫ ᱠᱤᱱ, ᱚᱱᱟ ᱴᱟᱠᱟ ᱫᱮᱱ ᱟᱹᱜᱩ ᱞᱮᱵᱮᱱ᱾ ᱟᱫᱚ ᱚᱸᱰᱮ ᱠᱷᱚᱱ ᱜᱮ ᱵᱤᱪᱟᱨ ᱫᱚ ᱟᱫᱚ ᱦᱟᱸᱜ ᱵᱟᱝᱞᱮ ᱵᱤᱪᱟᱨ ᱮᱫᱟ᱾ ᱟᱫᱚ ᱚᱱᱟ ᱴᱟᱠᱟ ᱟᱹᱜᱩ, 30,000 ᱴᱟᱠᱟᱭ ᱟᱹᱜᱩ ᱠᱮᱫᱟ, ᱢᱮᱱᱫᱟ, 10,000 ᱱᱤᱛᱚᱜ ᱜᱮ ᱟᱹᱜᱩᱭ ᱢᱮ᱾ ᱟᱫᱚ 10,000 ᱫᱚ ᱢᱮᱱᱫᱟ ᱵᱟᱹᱱᱩᱜᱼᱟ᱾ ᱛᱚᱠᱷᱚᱱ ᱫᱚ ᱚᱱᱟ ᱯᱷᱳᱱ ᱯᱮ ᱥᱮ ᱪᱮᱫ ᱞᱮᱠᱟ ᱚᱱᱟ ᱯᱷᱳᱱ ᱨᱮᱠᱚ ᱮᱢᱚᱜᱼᱟ, ᱚᱱᱠᱟ ᱠᱟᱛᱮ ᱚᱱᱟ ᱯᱚᱭᱥᱟ ᱫᱚᱠᱚ ᱟᱹᱜᱩ ᱠᱮᱫᱟ᱾ ᱟᱨ ᱩᱱᱠᱩ ᱠᱚᱜᱮ, ᱩᱱᱠᱩ ᱡᱤᱛᱮᱱᱟᱜ ᱯᱷᱳᱱ ᱨᱮᱜᱮ ᱴᱟᱠᱟ ᱫᱚᱭ ᱠᱩᱞ ᱠᱮᱫᱟ᱾ 10,000? ᱦᱮᱸ, ᱡᱤᱛᱮᱱᱟᱜ ᱯᱷᱳᱱ ᱨᱮᱜᱮ᱾ ᱟᱨ 30,000 ᱫᱚ ᱦᱟᱱᱛᱮ ᱮᱢ ᱠᱮᱫᱟ᱾ ᱟᱨ 5,000 ᱫᱚ ᱛᱤᱨᱪᱚ ᱮᱢ ᱠᱮᱫᱟ, ᱚᱱᱟ ᱫᱚ ᱤᱧ ᱦᱚᱸ ᱵᱟᱹᱧ ᱵᱩᱡᱽ ᱫᱟᱲᱮᱭᱟᱫᱟ᱾ ᱛᱚᱵᱮ ᱩᱱᱤ ᱢᱮᱱᱫᱟ ᱮᱢ ᱠᱮᱫᱟᱭ, ᱛᱚ ᱚᱱᱟ ᱫᱚ ᱤᱧ ᱦᱚᱸ ᱦᱚᱭᱛᱳ ᱵᱟᱹᱧ ᱵᱩᱡᱽ ᱫᱟᱲᱮᱭᱟᱫᱟ᱾ ᱛᱚᱵᱮ ᱡᱟᱹᱱᱤᱡ ᱠᱷᱟᱱ ᱫᱚᱭ ᱮᱢ ᱟᱠᱟᱫ ᱜᱮᱭᱟ᱾ ᱚᱱᱟ ᱫᱚ ᱚᱱᱟᱛᱮ, ᱚᱱᱟ ᱫᱚ ᱤᱧ ᱫᱚ ᱦᱚᱭᱛᱳ ᱯᱷᱟᱨᱟᱠ ᱧᱚᱜ ᱨᱤᱧ ᱛᱟᱦᱮᱸ ᱛᱮ ᱵᱟᱹᱧ ᱵᱩᱡᱽ ᱫᱟᱲᱮᱭᱟᱫᱟ᱾ ᱛᱚᱵᱮ ᱚᱱᱟ ᱫᱚ ᱮᱠᱫᱚᱢ ᱥᱤᱭᱳᱨ ᱤᱧ ᱵᱟᱲᱟᱭᱟ᱾ ᱛᱚ ᱤᱱᱠᱟᱹ ᱠᱟᱛᱮ ᱴᱟᱠᱟ ᱫᱚ ᱦᱟᱹᱴᱤᱧ ᱮᱱᱟ, ᱦᱟᱹᱴᱤᱧ ᱮᱱᱟ, ᱯᱟᱨᱜᱟᱱᱟ ᱦᱚᱸᱠᱚ ᱮᱢ ᱠᱮᱫᱟ, ᱡᱚᱛᱚ ᱦᱚᱲ ᱜᱮ ᱫᱚᱢᱮ ᱧᱤᱫᱟᱹᱭᱮᱱᱟ᱾ ᱚᱨᱫᱷᱮᱠ ᱦᱚᱲ ᱫᱚ ᱡᱟᱦᱟᱸ ᱦᱟᱛᱟ ᱦᱟᱛᱟ ᱛᱮᱠᱚ ᱫᱟᱹᱲ ᱮᱫᱟ, ᱥᱮᱥ ᱨᱮᱫᱚ ᱯᱟᱸᱪ ᱪᱷᱚ ᱡᱚᱱ ᱞᱮ ᱥᱟᱨᱮᱡ ᱮᱱᱟ᱾ ᱟᱫᱚ ᱟᱞᱮ ᱦᱚᱸ ᱟᱪᱪᱷᱟ ᱜᱚᱢᱠᱮ, ᱮᱱ ᱦᱤᱞᱳᱜ ᱫᱩᱯᱲᱩᱵ ᱨᱮ ᱛᱤᱱᱟᱹᱜ ᱜᱟᱱ ᱦᱚᱲ ᱯᱮ ᱛᱟᱦᱮᱸ ᱠᱟᱱᱟ? ᱮᱱ ᱦᱤᱞᱳᱜ ᱫᱩᱯᱲᱩᱵ ᱨᱮ ᱯᱨᱟᱭ 150 ᱦᱚᱲ ᱫᱚᱠᱚ ᱛᱟᱦᱮᱸ ᱞᱮᱱ ᱜᱮᱭᱟ᱾ ᱛᱚᱵᱮ ᱥᱮᱥ ᱨᱮᱫᱚ ᱮᱠᱫᱚᱢ ᱪᱟᱵᱟᱜ ᱪᱟᱵᱟᱜ ᱛᱮᱫᱚ ᱢᱚᱴᱮ 10-15 ᱡᱚᱱ ᱞᱮ ᱥᱟᱨᱮᱡ ᱮᱱᱟ ᱧᱤᱫᱟᱹ ᱛᱮᱫᱚ᱾ ᱟᱫᱚ ᱦᱟᱹᱴᱤᱧ ᱨᱮ ᱢᱚᱴᱟᱢᱩᱴᱤ ᱟᱯᱮᱭᱟᱜ ᱡᱟᱦᱟᱸ ᱢᱟᱹᱱ ᱦᱟᱹᱴᱤᱧ ᱮᱱᱟ, ᱦᱮᱸ᱾ ᱟᱫᱚ ᱛᱤᱱᱟᱹᱜ ᱠᱟᱛᱮ ᱢᱚᱴᱟᱢᱩᱴᱤ ᱠᱟᱹᱣᱰᱤ ᱠᱚ ᱯᱟᱲᱟᱣ ᱞᱮᱱ ᱛᱟᱯᱮᱭᱟ? 300 ᱠᱟᱛᱮ, 300 ᱠᱟᱛᱮ᱾ ᱟᱫᱚ ᱚᱱᱟ ᱴᱟᱠᱟ ᱫᱚ ᱚᱸᱰᱮ ᱜᱮ ᱩᱱ ᱨᱮᱜᱮ ᱠᱚ ᱪᱟᱵᱟ ᱩᱛᱟᱹᱨ ᱠᱮᱫᱟ᱾ ᱦᱮᱸ, ᱟᱫᱚ ᱧᱤᱫᱟᱹᱭᱮᱱᱟ᱾ ᱟᱫᱚ ᱧᱤᱫᱟᱹᱭᱮᱱ ᱠᱷᱟᱱ ᱫᱚ ᱪᱤᱠᱟᱹᱭᱮᱱᱟ, ᱛᱚᱠᱷᱚᱱ ᱫᱚ ᱩᱱᱤ ᱫᱚ ᱪᱮᱫ ᱞᱮ ᱢᱮᱛᱟᱫ ᱠᱤᱱᱟ, ᱴᱷᱤᱠ ᱟᱪᱷᱮ, ᱛᱮᱦᱮᱧ ᱫᱚ ᱧᱤᱫᱟᱹᱭᱮᱱᱟ, ᱛᱟᱦᱚᱞᱮ ᱜᱟᱯᱟ ᱢᱮᱱᱫᱟ ᱟᱥᱟᱲ ᱵᱚᱸᱜᱟ ᱫᱤᱱ ᱥᱮᱴᱮᱨ ᱟᱠᱟᱱ ᱛᱟᱦᱮᱱᱟ᱾ ᱟᱫᱚᱭ ᱢᱮᱱᱫᱟ, ᱛᱟᱦᱚᱞᱮ ᱵᱟᱨ ᱫᱤᱱ ᱯᱚᱨᱮ ᱡᱩᱫᱤ ᱜᱟᱯᱟ ᱵᱟᱭ ᱫᱟᱜᱟ, ᱛᱟᱦᱚᱞᱮ ᱢᱮᱭᱟᱝ ᱦᱤᱞᱳᱜ ᱤᱧ ᱚᱲᱟᱜ ᱜᱮ ᱪᱟᱞᱟᱜ ᱵᱮᱱ, ᱱᱩᱠᱩᱧ ᱢᱮᱱ ᱦᱚᱴᱚᱣᱟᱫ ᱠᱤᱱᱟ᱾ ᱛᱚ ᱩᱱᱠᱤᱱ ᱫᱚᱥᱟᱨ ᱵᱟᱨ ᱫᱤᱱ ᱫᱚᱥᱟᱨ ᱠᱤᱱ ᱦᱮᱡ ᱞᱮᱱᱟ ᱯᱟᱨᱜᱟᱱᱟ ᱵᱟᱵᱟ ᱴᱷᱮᱱ᱾ ᱦᱟᱯᱮ ᱱᱚᱰᱮ ᱜᱮ ᱱᱟᱥᱮ ᱞᱤᱧ ᱟᱴᱚᱠ ᱫᱚᱦᱚᱭᱮᱫ ᱵᱮᱱᱟ᱾ ᱮᱱ ᱦᱤᱞᱳᱜᱟᱜ ᱫᱤᱱ ᱨᱮ ᱡᱟᱦᱟᱸ ᱵᱮᱱ ᱢᱮᱱ ᱠᱮᱜᱼᱟ ᱯᱷᱳᱱ ᱦᱚᱛᱮᱡ ᱛᱮᱯᱮ ᱠᱟᱹᱭᱡᱟᱹ ᱠᱷᱟᱹᱯᱟᱹᱨᱤᱭᱮᱱᱟ, ᱟᱫᱚ ᱟᱯᱮ ᱫᱚ ᱚᱱᱟ ᱫᱩᱯᱲᱩᱵ ᱨᱮᱫᱚ ᱯᱷᱳᱱ ᱡᱟᱦᱟᱸ ᱢᱤᱫᱴᱮᱱ ᱛᱩᱞᱟᱹᱣ, ᱱᱚᱣᱟ ᱫᱚ ᱠᱤᱯᱮ ᱢᱟᱱᱟ ᱞᱮᱜᱼᱟ? ᱵᱟᱝ, ᱚᱱᱟ ᱫᱚ ᱯᱷᱳᱱ ᱫᱚ, ᱦᱮᱸ, ᱞᱟᱦᱟ ᱛᱮᱠᱚ ᱢᱮᱱ ᱞᱮᱫᱟ ᱡᱮ ᱡᱟᱦᱟᱸ ᱠᱤᱪᱷᱩ ᱟᱞᱳᱪᱚᱱᱟ ᱠᱟᱱᱟ ᱵᱟᱦᱨᱮ ᱫᱚ ᱟᱞᱚ ᱯᱷᱳᱠᱟᱥᱚᱜ ᱢᱟ᱾ ᱟᱪᱪᱷᱟ᱾ ᱠᱤᱱᱛᱩ ᱚᱱᱟ ᱢᱮᱱ ᱜᱷᱟᱹᱲᱤᱡ ᱫᱚ ᱩᱱᱤ ᱵᱟᱹᱵᱩ ᱜᱤᱫᱟᱹᱨ ᱫᱚ ᱯᱚᱭᱥᱟ ᱟᱹᱜᱩᱭ ᱥᱮᱱ ᱞᱮᱱᱟ, ᱩᱱᱤ ᱫᱚ ᱵᱟᱭ ᱟᱸᱡᱚᱢ ᱟᱠᱟᱫ ᱛᱟᱦᱮᱱᱟ, ᱚᱱᱟ ᱛᱮᱜᱮ ᱩᱱᱤ ᱫᱚ ᱯᱷᱳᱱ ᱫᱚᱭ ᱠᱮᱪᱟᱭᱮᱫ ᱛᱟᱦᱮᱱᱟ᱾ ᱟᱪᱪᱷᱟ, ᱱᱚᱰᱮ ᱦᱟᱸᱜ ᱠᱩᱠᱞᱤ ᱞᱤᱧ ᱫᱚᱦᱚᱭᱮᱫᱼᱟ, ᱡᱟᱭᱦᱳᱠ, ᱱᱚᱣᱟ ᱟᱵᱮᱱᱟᱜ ᱛᱮᱞᱟ ᱮᱢ ᱨᱮᱱᱟᱜ ᱫᱚᱨᱠᱟᱨ ᱠᱟᱱ ᱛᱟᱵᱮᱱᱟ, ᱡᱮ ᱵᱟᱨᱦᱮ ᱵᱟᱝ ᱯᱨᱚᱪᱟᱨᱚᱜ ᱨᱮᱱᱟᱜ ᱠᱟᱨᱚᱱ ᱫᱚ ᱪᱮᱫ ᱠᱟᱱᱟ? ᱡᱮ ᱡᱟᱦᱟᱱᱟᱜ ᱚᱥᱩᱵᱤᱫᱷᱟ ᱦᱩᱭ ᱫᱟᱲᱮᱭᱟᱜᱼᱟ, ᱥᱮ ᱡᱟᱦᱟᱱᱟᱜ ᱯᱮ ᱫᱟᱯᱟᱞ ᱥᱟᱱᱟᱭᱮᱫ ᱯᱮ ᱛᱟᱦᱮᱸ ᱠᱟᱱᱟ, ᱵᱟᱝ ᱯᱮ ᱯᱷᱳᱱ ᱦᱚᱪᱚ ᱟᱠᱚ ᱠᱟᱱᱟ? ᱚᱱᱮ ᱡᱮ ᱩᱱᱠᱩ ᱞᱟᱦᱟ ᱨᱮᱱ ᱠᱚᱲᱟ ᱠᱚ ᱛᱟᱦᱮᱸ ᱞᱮᱱ, ᱡᱟᱦᱟᱸ ᱫᱚ ᱦᱚᱨᱤᱯᱚᱫᱚ, ᱡᱤᱛᱮᱱ, ᱩᱱᱠᱩ ᱜᱮ ᱚᱱᱟ ᱠᱟᱛᱷᱟ ᱫᱚ ᱯᱷᱚᱴ ᱠᱚᱨᱮ ᱠᱚ ᱢᱮᱱ ᱠᱮᱫᱟ, ᱵᱟᱝ, ᱱᱚᱣᱟ ᱫᱚ ᱵᱟᱝ ᱵᱚᱱ ᱯᱨᱚᱪᱟᱨ ᱦᱟᱛᱟᱲᱟ᱾ ᱚᱱᱟᱛᱮ ᱩᱱᱠᱩᱣᱟᱜ ᱠᱟᱛᱷᱟ ᱞᱮᱠᱟᱛᱮ ᱢᱟᱱᱟᱣ ᱵᱟᱛᱟᱣ ᱦᱩᱭᱮᱱᱟ᱾ ᱟᱪᱪᱷᱟ, ᱢᱟᱱᱮ ᱯᱟᱨᱜᱟᱱᱟ ᱵᱟᱵᱟ ᱥᱮ ᱟᱯᱮ ᱫᱚ ᱦᱟᱸᱜ ᱫᱩᱲᱩᱵ ᱞᱟᱦᱟ ᱨᱮᱫᱚ ᱱᱚᱣᱟ ᱱᱤᱭᱮ ᱫᱚ ᱵᱟᱯᱮ ᱞᱟᱹᱭ ᱟᱠᱟᱫᱼᱟ ᱡᱮ ᱵᱟᱵᱚᱱ ᱯᱨᱚᱪᱟᱨᱟ ᱢᱮᱱᱛᱮ? ᱵᱟ, ᱚᱱᱟ ᱤᱭᱟᱹ ᱛᱟᱞᱟ ᱛᱟᱞᱟ ᱛᱮᱜᱮ ᱢᱮᱱ ᱫᱚᱠᱚ ᱢᱮᱱ ᱠᱮᱜᱼᱟ᱾ ᱟᱫᱚ ᱡᱚᱛᱚ ᱦᱚᱲ ᱫᱚ ᱦᱚᱭᱛᱳ ᱵᱟᱝ ᱠᱚ ᱟᱸᱡᱚᱢ ᱠᱮᱫᱟ, ᱥᱩᱨ ᱥᱩᱯᱩᱨ ᱨᱮᱱ ᱠᱚ ᱟᱸᱡᱚᱢ ᱠᱮᱫᱟ᱾ ᱟᱹᱰᱤ ᱜᱟᱱ ᱦᱚᱲ ᱠᱚ ᱛᱟᱦᱮᱸ ᱠᱟᱱᱟ ᱛᱚ, ᱢᱮᱱ ᱫᱚᱠᱚ ᱢᱮᱱ ᱞᱮᱜᱼᱟ᱾ ᱟᱫᱚ ᱩᱱᱤ ᱡᱮ ᱜᱤᱫᱽᱨᱟᱹ ᱫᱚ ᱵᱟᱭ ᱟᱸᱡᱚᱢ ᱞᱮᱫᱟ, ᱪᱮᱫᱟᱜ ᱥᱮ ᱩᱱᱤ ᱫᱚ ᱚᱱᱮ ᱯᱚᱭᱥᱟ ᱞᱮ ᱢᱮᱱ ᱠᱟᱫ ᱠᱚ, 30,000 ᱴᱟᱠᱟ ᱟᱹᱜᱩ ᱦᱩᱭᱩᱜᱼᱟ, ᱩᱱᱤ ᱫᱚ ᱯᱚᱭᱥᱟ ᱨᱮᱭᱟᱜ ᱵᱮᱵᱚᱥᱛᱷᱟᱭ ᱪᱟᱞᱟᱣ ᱞᱮᱱᱟ ᱟᱨᱮ ᱦᱮᱡ ᱞᱮᱱᱟ᱾ ᱡᱟᱭᱦᱳᱠ, ᱟᱸᱡᱚᱢ ᱥᱟᱸᱜᱮᱭᱮᱫᱼᱟ ᱵᱚᱱ ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱛᱟᱨᱯᱚᱨᱮ ᱞᱟᱹᱭ ᱵᱮᱱ᱾ ᱛᱟᱨᱯᱚᱨᱮ ᱫᱚ ᱦᱮᱡ ᱮᱱᱟ ᱠᱚ ᱱᱚᱰᱮ ᱯᱟᱨᱜᱟᱱᱟ ᱚᱲᱟᱜ ᱵᱟᱨ ᱫᱤᱱ ᱯᱚᱨᱮ᱾ ᱟᱫᱚ ᱱᱚᱰᱮ ᱢᱮᱛᱟᱫ ᱠᱚᱣᱟ, ᱴᱷᱤᱠ ᱜᱮᱭᱟ, ᱮᱱ ᱦᱤᱞᱳᱜ ᱡᱟᱦᱟᱸ ᱠᱟᱛᱷᱟ ᱛᱟᱦᱮᱸᱭᱮᱱᱟ, ᱛᱟᱦᱮᱸᱭᱮᱱᱟ, ᱢᱮᱱᱠᱷᱟᱱ ᱤᱧ ᱛᱚ ᱢᱤᱫᱴᱟᱝ ᱥᱟᱯᱟᱵ ᱛᱤᱧ ᱢᱮᱱᱟᱜ ᱛᱤᱧᱟ᱾ ᱛᱟᱨᱯᱚᱨᱮ ᱟᱞᱮ ᱢᱤᱫᱴᱟᱝ ᱞᱮ ᱟᱞᱳᱪᱚᱱᱟ ᱞᱮᱫᱟ 2020 ᱥᱟᱞ ᱨᱮ᱾ 2020 ᱥᱟᱞ ᱨᱮᱞᱮ ᱟᱞᱳᱪᱚᱱᱟ ᱞᱮᱫᱟ ᱟᱞᱮᱭᱟᱜ ᱤᱥᱠᱩᱞ ᱨᱮᱜᱮ᱾ ᱵᱟᱨ ᱫᱤᱱ ᱥᱚᱢᱟᱵᱮᱥ ᱞᱮ ᱫᱚᱦᱚ ᱞᱮᱫᱟ, ᱵᱟᱨ ᱫᱤᱱ᱾ ᱚᱸᱰᱮ ᱠᱟᱛᱷᱟ ᱜᱚᱴᱟ ᱦᱩᱭ ᱞᱮᱱᱟ, ᱮᱴᱠᱮᱴᱚᱬᱮ ᱦᱩᱭ ᱞᱮᱱᱠᱷᱟᱱ ᱡᱟᱦᱟᱸ ᱥᱟᱯᱟᱵ ᱛᱤ ᱢᱮᱱᱟᱜ ᱠᱚ ᱩᱱᱠᱩ ᱞᱟᱹᱭᱛᱮ ᱠᱟᱹᱢᱤ ᱫᱚᱭ ᱞᱟᱦᱟ ᱤᱫᱤ ᱫᱟᱲᱮᱭᱟᱜᱼᱟ᱾ ᱯᱨᱚᱭᱳᱡᱚᱱ ᱨᱮ ᱡᱩᱫᱤ ᱥᱚᱢᱚᱭ ᱨᱮ ᱵᱟᱝ ᱠᱚ ᱦᱮᱡ ᱫᱟᱲᱮᱭᱟᱜᱼᱟ ᱮᱴᱟᱜ ᱠᱚ, ᱠᱤᱱᱛᱩ ᱩᱱᱠᱩ ᱠᱚᱢᱤᱴᱤ ᱡᱟᱦᱟᱸ ᱥᱤᱫᱽᱫᱷᱟᱱᱛᱚ ᱠᱚ ᱥᱤᱫᱽᱫᱷᱟᱱᱛᱚᱭᱟ ᱚᱱᱟᱜᱮ ᱢᱟᱱᱟᱣ ᱵᱟᱛᱟᱣ ᱦᱩᱭᱩᱜᱼᱟ᱾ ᱩᱱ ᱨᱮᱜᱮ ᱟᱞᱮ ᱞᱮ ᱥᱤᱫᱽᱫᱷᱟᱱᱛᱚ ᱞᱮᱫᱟ, ᱟᱵᱚ 5 ᱠᱷᱚᱱ 10,000 ᱵᱮᱥᱤ ᱚᱠᱚᱭ ᱦᱚᱸ ᱵᱟᱵᱚᱱ ᱰᱟᱸᱰᱚᱢ ᱠᱚᱣᱟ, ᱵᱟᱵᱚᱱ ᱠᱚᱭ ᱠᱚᱣᱟ᱾ ᱟᱨ ᱱᱩᱠᱩ ᱡᱟᱹᱛᱤ ᱨᱮᱵᱚᱱ ᱡᱟᱹᱛᱤ ᱛᱟᱞᱟ ᱠᱚᱣᱟ, ᱡᱮ ᱡᱟᱦᱟᱸ ᱱᱚᱝᱠᱟ ᱵᱟᱹᱲᱤᱡ ᱡᱟᱦᱟᱸ ᱨᱮᱠᱚ ᱛᱟᱦᱮᱱᱟ, ᱚᱡᱽᱨᱟ ᱡᱚᱵᱽᱨᱟ ᱵᱟᱵᱚᱱ ᱫᱚᱦᱚ ᱦᱚᱪᱚ ᱠᱚᱣᱟ, ᱟᱵᱚ ᱥᱚᱢᱟᱡᱽ ᱨᱮᱵᱚᱱ ᱥᱟᱦᱟᱣ ᱠᱟᱠᱚᱣᱟ, ᱟᱛᱟᱝ ᱠᱚᱣᱟ᱾ ᱱᱚᱝᱠᱟ ᱩᱱ ᱨᱮᱜᱮ ᱞᱮ ᱥᱟᱞᱟ ᱜᱚᱴᱟ ᱞᱮᱫᱟ᱾ ᱚᱱᱟ ᱤᱭᱠᱟᱹᱛᱮ ᱟᱞᱮᱭᱟᱜ ᱫᱚ ᱰᱟᱹᱲᱤ ᱯᱷᱩᱨᱟᱱ ᱫᱚ 10,000 ᱠᱷᱚᱱ ᱵᱟᱹᱲᱛᱤ ᱵᱟᱹᱱᱩᱜᱼᱟ᱾ ᱛᱚᱵᱮ ᱦᱮᱸ, ᱚᱸᱰᱮ ᱫᱚ ᱪᱮᱫᱟᱜ ᱯᱮ 40,000 ᱠᱮᱫᱟ? ᱩᱱᱠᱤᱱ ᱫᱚ ᱞᱟᱦᱟᱨᱮ ᱢᱤᱫ ᱦᱚᱲᱮ ᱠᱟᱹᱢᱤᱭᱮᱫ ᱠᱟᱱ ᱛᱟᱦᱮᱱᱟ, ᱟᱞᱮ ᱫᱚ ᱫᱚᱥᱟᱨ ᱨᱮᱞᱮ ᱯᱟᱲᱟᱣᱮᱱᱟ᱾ ᱚᱱᱟ ᱦᱚᱛᱮ ᱩᱱᱤ ᱫᱚ ᱰᱚᱵᱚᱞ ᱞᱟᱜᱟᱣ ᱠᱟᱫᱮᱭᱟ᱾ ᱟᱢ ᱛᱚ ᱢᱤᱫ ᱦᱚᱲ ᱮᱴᱟᱜ ᱦᱚᱲ ᱟᱞᱮ ᱵᱟᱫ ᱠᱟᱛᱮᱢ ᱠᱟᱹᱢᱤ ᱠᱮᱭᱟ, ᱩᱱᱤ ᱡᱩᱫᱤ ᱠᱟᱹᱢᱤ ᱞᱮᱠᱷᱟᱱ ᱛᱟᱦᱚᱞᱮ ᱟᱞᱮ ᱵᱟᱝᱞᱮ ᱧᱟᱢ ᱠᱮᱭᱟ, ᱛᱟᱦᱚᱞᱮ ᱟᱞᱮ ᱫᱚᱢ ᱮᱲᱮ ᱠᱮᱫ ᱞᱮᱭᱟ, ᱚᱛᱷᱚᱪᱚ ᱟᱞᱮ ᱦᱚᱸ ᱠᱟᱱᱟᱞᱮ ᱱᱚᱣᱟ, ᱟᱞᱮ ᱜᱮ ᱠᱟᱱᱟᱞᱮ ᱢᱮᱱ᱾ ᱚᱱᱟ ᱦᱚᱛᱮᱡ ᱛᱮ ᱩᱱᱤ ᱫᱚ ᱰᱚᱵᱚᱞ ᱠᱮᱫᱮ ᱛᱮ 40 ᱫᱚ ᱯᱟᱲᱟᱣᱮᱱ ᱛᱟᱭᱟ᱾ ᱟᱪᱪᱷᱟ, ᱚᱠᱚᱭ ᱟᱛᱮ? ᱡᱟᱦᱟᱸᱭ ᱫᱚ ᱫᱷᱚᱱᱚᱱᱡᱚᱭ ᱟᱛᱮ ᱠᱟᱹᱢᱤ ᱠᱟᱱ ᱛᱟᱦᱮᱸᱫ? ᱫᱷᱚᱱᱚᱱᱡᱚᱭ ᱟᱛᱮ ᱠᱚ ᱠᱟᱹᱢᱤᱭᱮᱫ ᱛᱟᱦᱮᱱᱟ᱾ ᱚᱱᱟ ᱤᱭᱟᱹᱛᱮ ᱩᱱᱤ ᱫᱚ ᱯᱷᱟᱥᱴ, ᱟᱞᱮ ᱫᱚ ᱥᱮᱠᱮᱱᱰ᱾ ᱟᱫᱚ ᱚᱱᱟ ᱤᱭᱟᱹᱛᱮ ᱢᱮᱱᱫᱟ, ᱟᱢ ᱫᱚ ᱦᱚᱲᱟᱜ ᱟᱹᱭᱴᱷᱟᱹ ᱨᱮ ᱛᱚᱢ ᱠᱟᱹᱢᱤ ᱦᱚᱪᱚᱧ ᱠᱟᱱᱟ, ᱛᱟᱦᱚᱞᱮ ᱛᱚ ᱚᱱᱟᱛᱮ ᱰᱚᱵᱚᱞ ᱞᱮᱱᱟ᱾ ᱚᱱᱟᱛᱮ 40 ᱫᱚ ᱦᱩᱭ ᱞᱮᱱᱟ, ᱵᱟᱠᱷᱟᱡ 40 ᱫᱚ ᱵᱟᱝ ᱦᱩᱭ ᱠᱚᱜ ᱠᱮᱭᱟ, 10 10 20 ᱜᱮ ᱦᱩᱭ ᱠᱚᱜ ᱠᱮᱭᱟ᱾ ᱟᱞᱮᱭᱟᱜ ᱫᱚ 5 ᱠᱷᱚᱱ ᱵᱮᱥᱤ ᱫᱚ ᱵᱟᱝ ᱠᱟᱱ ᱛᱟᱞᱮᱭᱟ᱾ ᱱᱚᱜᱼᱚ ᱱᱚᱝᱠᱟ ᱫᱷᱟᱨᱟ ᱛᱟᱞᱮ᱾ ᱛᱚ ᱡᱟᱠ ᱜᱮ, ᱟᱫᱚ ᱚᱱᱟ ᱫᱚᱥᱟᱨ ᱦᱮᱡ ᱮᱱᱟ ᱠᱤᱱ, ᱦᱮᱡ ᱠᱟᱛᱮ ᱫᱚ ᱢᱮᱱᱫᱟ, ᱛᱟᱦᱚᱞᱮ ᱡᱩᱲᱤ ᱵᱚᱱ ᱪᱟᱞᱟᱜᱼᱟ᱾ ᱚᱸᱰᱮ ᱦᱚᱸ ᱢᱮᱱᱫᱟ ᱠᱤᱱ, ᱜᱟᱯᱟ ᱫᱚ ᱵᱟᱝ, ᱢᱮᱭᱟᱝ᱾ ᱱᱚᱰᱮ ᱦᱚᱸᱭ ᱫᱤᱱᱟᱫ ᱠᱚᱣᱟ, ᱵᱟᱨ ᱫᱤᱱ ᱯᱚᱨᱮ᱾ ᱟᱨᱦᱚᱸᱭ ᱢᱮᱱᱫᱟ, ᱡᱩᱫᱤ ᱫᱟᱜᱟᱭ, ᱛᱟᱦᱚᱞᱮ ᱠᱷᱟᱱ ᱵᱟᱹᱵᱩ ᱪᱟᱥ ᱠᱟᱹᱢᱤ ᱨᱮᱠᱚ, ᱟᱥᱟᱲ ᱵᱚᱸᱜᱟ ᱯᱟᱲᱟᱣ ᱟᱠᱟᱱᱟ, ᱛᱚᱠᱷᱚᱱ ᱫᱚ ᱫᱟᱜ ᱞᱮᱠᱷᱟᱱ ᱫᱚ ᱡᱩᱲᱤ ᱦᱚᱸ ᱪᱟᱞᱟᱜ ᱵᱟᱝ ᱦᱩᱭᱩᱜᱼᱟ, ᱱᱟᱭᱠᱮ ᱚᱲᱟᱜ ᱦᱚᱸ᱾ ᱟᱫᱚ ᱫᱟᱜ ᱞᱮᱠᱷᱟᱱ ᱟᱯᱟᱱ ᱟᱹᱯᱤᱱ ᱜᱩᱫᱩᱨᱟ, ᱩᱱᱫᱚ ᱤᱧ ᱫᱚ ᱚᱠᱚᱭᱤᱧ ᱤᱫᱤ ᱠᱚᱣᱟ? ᱛᱟᱦᱚᱞᱮ ᱠᱟᱹᱢᱤ ᱫᱚ ᱥᱛᱷᱚᱜᱤᱛᱚ ᱛᱟᱦᱮᱱ ᱛᱟᱵᱚᱱᱟ᱾ ᱛᱚ ᱴᱷᱤᱠ ᱩᱱᱠᱩ ᱠᱚ ᱪᱟᱞᱟᱣᱮᱱᱟ, ᱢᱤᱫ ᱫᱤᱱ ᱯᱚᱨᱮ ᱡᱮ ᱦᱤᱞᱳᱜ ᱠᱚ ᱦᱤᱡᱩᱜᱼᱟ, ᱮᱱ ᱦᱤᱞᱳᱜ ᱜᱮ ᱧᱤᱫᱟᱹ ᱫᱟᱜ ᱫᱚᱭ ᱟᱨᱟᱢᱵᱷᱚ ᱠᱮᱫᱟ᱾ ᱫᱚᱥᱟᱨ ᱦᱤᱞᱳᱜ ᱠᱷᱚᱱ ᱱᱚᱣᱟ ᱠᱚᱨᱮ ᱮᱠᱫᱚᱢ ᱚᱪᱚᱞ ᱜᱚᱸᱡᱚᱞᱮ ᱫᱟᱜ ᱠᱮᱫᱟ᱾ ᱟᱫᱚ ᱚᱸᱰᱮ ᱠᱷᱚᱱ ᱜᱮ ᱚᱱᱟ ᱥᱟᱞ ᱨᱮᱭᱟᱜ ᱫᱚ ᱢᱩᱪᱟᱹᱫ ᱮᱱ ᱛᱟᱞᱮᱭᱟ᱾ ᱟᱫᱚ ᱜᱷᱩᱨᱮ ᱫᱚ ᱟᱫᱚ ᱵᱟᱝᱞᱮ ᱤᱭᱟᱹ ᱞᱮᱫᱟ, ᱚᱸᱰᱮ ᱜᱮ ᱢᱩᱪᱟᱹᱫ ᱮᱱᱟ᱾ ᱫᱚᱥᱟᱨ ᱫᱚ ᱟᱨᱦᱚᱸ ᱜᱚᱛᱚ ᱵᱚᱪᱷᱚᱨ ᱡᱟᱦᱟᱸ ᱯᱷᱟᱹᱜᱩᱱ ᱵᱚᱸᱜᱟ ᱩᱱᱠᱩ ᱠᱚ ᱦᱤᱡᱩᱜ ᱠᱟᱱᱟ᱾ ᱟᱫᱚ ᱢᱮᱱᱫᱟ, "ᱪᱮᱫᱟᱜ ᱵᱟᱝᱯᱮ ᱦᱤᱡᱩᱜ ᱠᱟᱱᱟ ᱢᱟᱜᱽ ᱵᱚᱸᱜᱟ?" ᱟᱫᱚ ᱢᱮᱱᱫᱟ, "ᱟᱯᱮ ᱵᱟᱯᱮ ᱢᱮᱱ ᱞᱮᱠᱷᱟᱱ ᱤᱧ ᱫᱚᱧ ᱪᱤᱠᱟᱹᱭᱟ?" ᱯᱟᱨᱜᱟᱱᱟ ᱫᱚᱭ ᱢᱮᱱᱫᱟ, "ᱟᱯᱮ ᱯᱮ ᱦᱤᱡᱩᱜᱼᱟ ᱛᱚᱵᱮ ᱥᱮᱧ ᱤᱭᱟᱹᱭᱟ, ᱟᱯᱮ ᱯᱮ ᱥᱟᱯᱲᱟᱜᱼᱟ, ᱟᱯᱮ ᱯᱮ ᱦᱤᱡᱩᱜᱼᱟ ᱛᱚᱵᱮ ᱥᱮ᱾" ᱟᱫᱚ ᱚᱱᱟᱛᱮ ᱪᱩᱯᱪᱟᱯ ᱜᱮ ᱢᱮᱱᱟᱜ ᱞᱮᱭᱟ᱾ ᱩᱱᱫᱚ ᱜᱷᱩᱨᱮ ᱠᱚ ᱦᱮᱡ ᱮᱱᱟ ᱩᱱᱠᱩ ᱵᱩᱲᱦᱤᱰᱤ ᱨᱮᱱ, "ᱛᱟᱦᱚᱞᱮ ᱱᱚᱣᱟ ᱫᱚᱵᱚᱱ ᱠᱟᱹᱢᱤᱭᱟ, ᱴᱷᱤᱠ ᱟᱪᱷᱮ, ᱛᱟᱦᱚᱞᱮ ᱜᱷᱩᱨᱮ ᱵᱚᱱ ᱠᱟᱹᱢᱤ ᱠᱷᱟᱱ ᱫᱮᱞᱟ ᱵᱚᱱ ᱛᱟᱦᱚᱞᱮ, ᱞᱟᱦᱟᱛᱮ ᱢᱟ ᱤᱪᱟᱹᱨ ᱵᱤᱪᱟᱹᱨ ᱢᱟ ᱡᱚᱛᱚᱧ ᱠᱚᱨᱟᱣ ᱟᱠᱟᱫ ᱜᱮ, ᱛᱟᱦᱚᱞᱮ ᱤᱧ ᱨᱮᱱ ᱥᱟᱯᱟᱵ ᱛᱤ ᱞᱟᱹᱭᱛᱮ ᱟᱨ ᱚᱱᱟ ᱠᱟᱪᱷᱟ ᱠᱟᱪᱷᱤ ᱨᱮᱱ ᱢᱟᱹᱡᱷᱤ ᱠᱚᱭ ᱞᱟᱹᱭᱮᱫ ᱠᱚᱣᱟ, ᱟᱨ ᱡᱮᱦᱮᱛᱩ ᱢᱟᱲᱟᱝ ᱨᱮᱭᱟᱜ ᱦᱮᱣᱟ ᱢᱮᱱᱟᱜ ᱛᱟᱞᱮᱭᱟ ᱟᱨ ᱜᱟᱞᱢᱟᱨᱟᱣ ᱢᱮᱱᱟᱜ ᱛᱟᱞᱮᱭᱟ, ᱟᱞᱮ ᱡᱟᱦᱟᱸ ᱞᱮ ᱥᱤᱫᱽᱫᱷᱟᱱᱛᱚ ᱚᱱᱟ ᱛᱮᱠᱚ ᱢᱟᱱᱟᱣ ᱵᱟᱛᱟᱣ ᱠᱟᱫᱟ᱾ ᱟᱨ ᱢᱟᱱᱟᱣ ᱵᱟᱛᱟᱣ ᱠᱟᱫ ᱛᱮᱜᱮ ᱟᱞᱮ ᱪᱟᱨ ᱯᱟᱸᱪᱴᱤ ᱠᱟᱹᱢᱤ ᱦᱚᱸᱞᱮ ᱠᱟᱹᱢᱤ ᱠᱟᱫᱟ᱾ ᱩᱱ ᱨᱮᱫᱚ ᱠᱳᱱᱳ ᱟᱴᱚᱠ ᱵᱟᱹᱱᱩᱜᱼᱟ, ᱮᱠᱫᱚᱢ ᱱᱟᱭ ᱱᱟᱯᱟᱭ ᱛᱮᱜᱮ, ᱵᱟᱝ ᱠᱚ ᱥᱮᱴᱮᱨᱚᱜ, ᱥᱮᱴᱮᱨᱚᱜ ᱠᱚ ᱡᱚᱛᱚ ᱜᱮ ᱱᱟᱯᱟᱭ ᱠᱟᱱᱟ᱾ ᱟᱫᱚ ᱚᱱᱟ ᱦᱤᱥᱟᱹᱵ ᱞᱮᱠᱟᱛᱮ ᱟᱞᱮ ᱦᱚᱸ ᱡᱩᱲᱤ ᱞᱮ ᱪᱟᱞᱟᱣᱮᱱᱟ ᱱᱟᱭᱠᱮ ᱚᱲᱟᱜ᱾ ᱛᱟᱦᱚᱞᱮ ᱱᱟᱭᱠᱮ ᱚᱲᱟᱜ ᱴᱷᱮᱱ ᱪᱟᱞᱟᱣ ᱠᱟᱛᱮ ᱩᱱᱠᱤᱱ ᱵᱟᱱᱟᱨ ᱟᱥᱟᱢᱤ ᱠᱤᱱ ᱪᱟᱞᱟᱣᱮᱱᱟ, ᱚᱸᱰᱮᱱ ᱢᱟᱹᱡᱷᱤ ᱦᱚᱲᱮ ᱪᱟᱞᱟᱣᱮᱱᱟ᱾ ᱢᱟᱹᱡᱷᱤ ᱦᱚᱲ ᱥᱮ ᱜᱟᱞᱢᱟᱨᱟᱣ ᱜᱚᱴᱟ ᱠᱟᱛᱮ ᱡᱮ ᱩᱢᱩᱠ ᱫᱤᱱ ᱨᱮ, ᱚᱱᱟ ᱪᱟᱹᱛ ᱨᱮᱭᱟᱜ 8 ᱫᱤᱱ ᱨᱮᱞᱮ ᱴᱷᱟᱲ ᱜᱚᱴᱟ ᱠᱮᱫᱟ᱾ ᱛᱟᱦᱚᱞᱮ ᱴᱷᱟᱲ ᱜᱚᱴᱟ ᱠᱮᱫᱟᱞᱮ ᱚᱸᱰᱮ ᱜᱮ, ᱮᱵᱚᱝ ᱛᱤᱱᱟᱹᱜ ᱚᱱᱟ ᱠᱷᱚᱨᱚᱪ ᱠᱷᱚᱨᱪᱟᱜᱼᱟ, ᱚᱱᱟ ᱫᱚ ᱱᱟᱭᱠᱮ ᱥᱟᱶᱛᱮ ᱩᱱᱠᱩ ᱢᱟᱹᱞᱤᱠ, ᱩᱱᱠᱩ ᱫᱚ ᱟᱞᱟᱫᱟ ᱠᱚ ᱜᱚᱴᱟᱣᱱᱟ᱾ ᱟᱨ ᱟᱞᱮ ᱫᱚ ᱢᱟᱹᱡᱷᱤ ᱦᱚᱲ, ᱟᱢ ᱛᱤᱱᱟᱹᱜ ᱛᱮ ᱟᱞᱮᱢ ᱠᱟᱹᱢᱤ ᱯᱟᱨᱚᱢ ᱦᱚᱪᱚ ᱞᱮ, ᱛᱤᱱᱟᱹᱜ ᱠᱷᱚᱨᱪᱟ ᱛᱚ ᱚᱱᱟ ᱫᱚ ᱟᱢᱜᱮ ᱢᱮᱱ ᱢᱮ᱾ ᱛᱚ ᱩᱱᱨᱮ ᱚᱸᱰᱮ ᱨᱮᱱ ᱵᱩᱲᱦᱤᱰᱤ ᱨᱮᱱ ᱢᱟᱹᱡᱷᱤ ᱵᱟᱵᱟ ᱜᱮ ᱢᱮᱛᱟᱫ ᱠᱤᱱᱟ, "ᱟᱵᱮᱱ ᱫᱚ 50,000 ᱴᱟᱠᱟ ᱵᱟᱹᱵᱩ ᱮᱢᱚᱜ ᱞᱟᱜᱟᱣ ᱵᱮᱱᱟ᱾" ᱩᱱ ᱡᱚᱠᱷᱚᱱ ᱩᱱᱠᱤᱱ ᱠᱤᱱ ᱢᱮᱱᱫᱟ, "ᱩᱱᱟᱹᱜ ᱫᱚ ᱟᱞᱚᱢ ᱨᱟᱱᱰᱚᱵ ᱞᱤᱧᱟ, ᱵᱟᱹᱞᱤᱧ ᱫᱟᱲᱮᱭᱟᱜᱼᱟ, ᱠᱤᱪᱷᱩ ᱠᱚᱢ ᱢᱮ᱾" ᱟᱠᱚᱣᱟᱜ ᱮᱯᱮᱨᱦᱮᱸᱰᱮᱡ ᱛᱟᱞᱟᱛᱮ ᱩᱱᱨᱮ ᱯᱟᱨᱜᱟᱱᱟᱭ ᱢᱮᱱᱫᱟ, "ᱴᱷᱤᱠ ᱜᱮᱭᱟ, ᱛᱟᱦᱚᱞᱮ 6,000 ᱴᱟᱠᱟ ᱫᱚ ᱟᱲᱟᱜ ᱟᱠᱚ ᱢᱮ᱾" ᱩᱱᱤ ᱢᱟᱹᱡᱷᱤ ᱵᱟᱵᱟᱭ ᱢᱮᱛᱟ ᱫᱮᱭᱟ᱾ ᱠᱤᱱᱛᱩ ᱟᱞᱮ ᱫᱚ ᱴᱟᱠᱟ ᱨᱮᱱᱟᱜ ᱫᱟᱢ ᱫᱚᱨ ᱥᱮ ᱴᱟᱠᱟ ᱞᱮ ᱦᱟᱛᱟᱣᱟ, ᱱᱚᱣᱟ ᱠᱟᱛᱷᱟ ᱠᱚᱫᱚ ᱟᱞᱮ ᱫᱚ ᱵᱟᱞᱮ ᱨᱚᱲ ᱠᱟᱫᱟ, ᱩᱱᱤ ᱵᱩᱲᱦᱤᱰᱤ ᱢᱟᱹᱡᱷᱤ ᱵᱟᱵᱟ ᱜᱮ ᱨᱚᱲ ᱠᱟᱫᱟᱭ᱾ ᱟᱫᱚ ᱩᱱᱤ ᱚᱱᱠᱟ ᱞᱮᱠᱟᱛᱮ ᱟᱞᱮ ᱫᱚ ᱚᱱᱟ ᱴᱟᱠᱟ ᱫᱚᱞᱮ ᱤᱭᱟᱹ ᱞᱮᱫᱟ᱾ ᱟᱨ ᱚᱱᱟ ᱴᱟᱠᱟ ᱫᱚ ᱠᱟᱹᱢᱤ᱾ ᱟᱪᱪᱷᱟ, ᱵᱩᱲᱦᱤᱰᱤ ᱢᱟᱹᱡᱷᱤ ᱵᱟᱵᱟᱣᱟᱜ ᱧᱩᱛᱩᱢ ᱪᱮᱫ ᱛᱟᱭ, ᱡᱟᱦᱟᱸᱭ ᱱᱚᱣᱟ ᱠᱟᱛᱷᱟᱭ ᱨᱚᱲ ᱠᱟᱫᱟ? ᱱᱚᱰᱮ ᱫᱚ ᱩᱱᱤ ᱦᱟᱲᱟᱢ ᱦᱚᱲ ᱛᱟᱦᱮᱸ ᱠᱟᱱᱟ, ᱩᱱᱤ ᱱᱚᱣᱟ ᱨᱮᱫᱚ ᱜᱤᱫᱽᱨᱟᱹᱭ ᱤᱭᱟᱹ ᱟᱠᱟᱫ ᱛᱟᱭᱟ, ᱜᱤᱫᱽᱨᱟᱹ᱾ ᱟᱨ ᱩᱱ ᱦᱤᱞᱳᱜ ᱫᱚ ᱦᱟᱲᱟᱢ ᱦᱚᱲᱮ ᱛᱟᱦᱮᱸ ᱞᱮᱱᱟ ᱵᱤᱪᱟᱹᱨ ᱦᱤᱞᱳᱜ᱾ ᱡᱮ ᱦᱤᱞᱳᱜ ᱜᱟᱞᱢᱟᱨᱟᱣ ᱞᱮ ᱜᱚᱴᱟ ᱠᱮᱫᱟ, ᱤᱱ ᱦᱤᱞᱳᱜ ᱫᱚ ᱩᱱᱤ ᱵᱩᱲᱦᱤᱰᱤ ᱨᱮᱱ ᱢᱟᱹᱡᱷᱤ ᱵᱟᱵᱟ ᱟᱡ ᱱᱤᱡᱮ ᱜᱮ ᱛᱟᱦᱮᱸ ᱠᱟᱱᱟᱭ᱾ ᱢᱮᱱᱠᱷᱟᱱ ᱤᱱ ᱦᱤᱞᱳᱜ ᱫᱚ ᱩᱱᱤ ᱜᱮ ᱴᱟᱠᱟ ᱯᱚᱭᱥᱟ ᱨᱮᱱᱟᱜ ᱞᱮᱱᱫᱮᱱ ᱫᱚ ᱩᱱᱠᱤᱱ ᱥᱚᱸᱜᱮ ᱫᱚᱭ ᱪᱩᱠᱟᱹᱣ ᱟᱠᱟᱫᱟ, ᱩᱱᱠᱤᱱ ᱫᱟᱫᱤ ᱛᱷᱚᱯᱨᱟᱫᱤ ᱥᱚᱸᱜᱮ ᱫᱚ᱾ ᱟᱞᱮ ᱫᱚ ᱵᱟᱝᱞᱮ ᱢᱮᱱ ᱟᱠᱟᱫᱟ, ᱟᱨ ᱯᱟᱨᱜᱟᱱᱟ ᱦᱚᱸ ᱵᱟᱭ ᱢᱮᱱ ᱟᱠᱟᱫᱟ᱾ ᱛᱚ ᱩᱱᱤ ᱜᱮ ᱪᱩᱠᱟᱹᱣ ᱟᱠᱟᱫᱟᱭ᱾ ᱚᱱᱟ ᱯᱚᱨᱮ ᱟᱞᱮ ᱡᱚᱠᱷᱚᱱ ᱪᱤᱴᱷᱤ ᱞᱮ ᱵᱷᱮᱡᱟ ᱞᱟᱹᱜᱤᱫ ᱩᱱᱠᱤᱱ ᱫᱟᱭᱤᱛᱛᱚ ᱞᱮ ᱮᱢᱟᱦᱟᱫ ᱠᱤᱱᱟ ᱡᱮ ᱱᱚᱣᱟ ᱠᱤᱱ, ᱱᱚᱣᱟ ᱢᱤᱫ ᱟᱲᱮ ᱫᱚ ᱵᱟᱨᱚᱠᱟᱹᱱᱤ ᱯᱟᱨᱜᱟᱱᱟ ᱵᱟᱵᱟᱭ ᱥᱳᱭᱟ ᱟᱨ ᱢᱤᱫ ᱦᱚᱲ ᱫᱚ ᱵᱩᱲᱤᱰᱤ ᱟᱛᱳ ᱨᱮᱱ ᱢᱟᱹᱡᱷᱤ ᱵᱟᱵᱟᱭ ᱥᱳᱭᱟ᱾ ᱛᱚ ᱧᱮᱞᱮᱱᱟ ᱚᱸᱰᱮ ᱫᱚ ᱵᱩᱲᱤ ᱨᱮᱱ ᱢᱟᱹᱡᱷᱤ ᱵᱟᱵᱟ ᱩᱱᱤ ᱫᱚ ᱵᱟᱭ ᱥᱳᱭ ᱠᱮᱫᱟ, ᱦᱟᱲᱟᱢ ᱦᱚᱲ ᱫᱚ, ᱡᱟᱦᱟᱸᱭ ᱵᱩᱲᱤ ᱨᱮᱱ ᱢᱟᱹᱡᱷᱤ ᱵᱟᱵᱟ ᱫᱚ, ᱠᱤᱱᱛᱩ ᱟᱡ ᱨᱮᱱ ᱜᱤᱫᱽᱨᱟᱹ ᱚᱱᱤᱞ ᱥᱚᱨᱮᱱᱮ ᱥᱳᱭ ᱦᱚᱪᱚ ᱟᱠᱟᱫᱮᱭᱟ᱾ ᱥᱟᱱᱟᱢ ᱫᱤᱥᱚᱢ ᱦᱚᱲ ᱠᱚ ᱱᱚᱰᱮ ᱠᱟᱹᱴᱤᱡ ᱱᱳᱴ ᱟᱣᱩᱴ ᱟᱵᱚᱱ ᱠᱟᱱᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱤᱛ ᱫᱚ ᱦᱟᱸᱜ 2 ᱵᱚᱪᱷᱚᱨᱮ ᱞᱮᱵᱮᱫ ᱟᱠᱟᱜᱼᱟ, ᱢᱮᱱᱫᱚ 2023 ᱟᱨ ᱱᱤᱛᱚᱜ ᱦᱩᱭᱩᱜ ᱠᱟᱱᱟ 2024᱾ ᱢᱮᱱᱠᱷᱟᱱ ᱡᱟᱦᱟᱸ ᱜᱷᱚᱴᱚᱱᱟ ᱮᱛᱚᱦᱚᱵ ᱨᱮ ᱵᱩᱲᱦᱤ ᱨᱮᱱ ᱡᱟᱦᱟᱸᱭ ᱮᱠᱪᱩᱭᱮᱞᱤ ᱢᱟᱹᱡᱷᱤ ᱵᱟᱵᱟ ᱠᱟᱱᱟᱭ, ᱡᱟᱦᱟᱸᱭ ᱯᱩᱨᱩᱫᱷᱩᱞ, ᱱᱩᱭ ᱜᱮ ᱦᱟᱸᱜ ᱮᱱᱦᱤᱞᱳᱜᱟᱜ ᱡᱟᱦᱟᱸ ᱜᱚᱢᱠᱮᱭ ᱞᱟᱹᱭ ᱠᱮᱫ, ᱚᱱᱟ ᱜᱟᱞᱢᱟᱨᱟᱣ ᱨᱮᱫᱚ ᱛᱟᱦᱮᱸ ᱠᱟᱱᱟᱭ ᱥᱮ ᱠᱟᱛᱷᱟ ᱠᱚᱭ ᱪᱟᱯᱟᱫᱮᱫ ᱛᱟᱦᱮᱸ ᱠᱟᱱᱟ᱾ ᱢᱮᱱᱠᱷᱟᱱ ᱱᱤᱛᱚᱜ ᱡᱟᱦᱟᱸᱭ ᱢᱟᱹᱡᱷᱤ ᱨᱩᱯ ᱛᱮᱭ ᱥᱚᱫᱚᱨᱚᱜ ᱠᱟᱱ, ᱱᱩᱭ ᱫᱚ ᱦᱟᱸᱜ ᱢᱟᱹᱡᱷᱤ ᱦᱚᱲ ᱨᱮᱱ ᱜᱤᱫᱽᱨᱟᱹ ᱠᱟᱱᱟᱭ, ᱡᱟᱦᱟᱸᱭ ᱫᱚ ᱚᱱᱤᱞ ᱥᱚᱨᱮᱱ᱾ ᱛᱚ ᱱᱚᱣᱟ ᱠᱟᱹᱴᱤᱡ ᱫᱤᱥᱚᱢ ᱦᱚᱲᱤᱧ ᱱᱳᱴ ᱟᱵᱚᱱ ᱠᱟᱱᱟ, ᱡᱟᱦᱟᱸᱭ ᱢᱟᱹᱡᱷᱤ ᱵᱟᱵᱟ ᱟᱛᱮ ᱠᱟᱹᱢᱤ ᱮᱛᱚᱦᱚᱵ ᱞᱮᱱᱟ, ᱩᱱᱤ ᱫᱚ ᱮᱠᱪᱩᱭᱮᱞᱤ ᱵᱩᱲᱦᱤ ᱨᱮᱱ ᱡᱟᱦᱟᱸᱭ ᱢᱟᱹᱡᱷᱤ ᱵᱟᱵᱟ ᱠᱟᱱᱟᱭ, ᱡᱟᱦᱟᱸᱭ ᱯᱩᱨᱩᱫᱷᱩᱞ ᱢᱮᱱᱟᱭ ᱛᱟᱵᱚᱱᱟ ᱢᱟᱹᱡᱷᱤ ᱵᱟᱵᱟ, ᱠᱤᱱᱛᱩ ᱱᱤᱛᱚᱜ ᱡᱟᱦᱟᱸᱭ ᱥᱚᱫᱚᱨᱚᱜ ᱠᱟᱱᱟ ᱢᱟᱹᱡᱷᱤ ᱵᱟᱵᱟ, ᱱᱩᱭ ᱫᱚ ᱦᱟᱸᱜ ᱟᱡ ᱨᱮᱱ ᱜᱤᱫᱽᱨᱟᱹ ᱠᱟᱱᱟᱭ᱾ ᱧᱟᱯᱟᱢ ᱟᱵᱚᱱ, ᱥᱟᱶᱛᱟ ᱮᱵᱷᱮᱱᱮ ᱧᱟᱯᱟᱢᱟ ᱵᱩᱲᱦᱤᱰᱤ ᱟᱛᱳ ᱨᱮᱱ ᱢᱟᱹᱡᱷᱤ ᱵᱟᱵᱟ ᱥᱟᱞᱟᱜ, ᱡᱮ ᱟᱡ ᱨᱮᱱ ᱜᱤᱫᱽᱨᱟᱹ ᱱᱤᱛᱚᱜ ᱢᱟᱹᱡᱷᱤ ᱢᱟᱹᱱ ᱨᱮ ᱢᱮᱱᱟᱭᱟ ᱥᱮ ᱟᱡ ᱨᱮᱱ ᱵᱟᱵᱟ ᱱᱤᱛᱚᱜ ᱢᱟᱹᱡᱷᱤ ᱢᱟᱹᱱ ᱨᱮ ᱢᱮᱱᱟᱭᱟ᱾ ᱠᱟᱛᱷᱟ ᱱᱚᱣᱟ ᱠᱟᱱᱟ, ᱤᱧ ᱨᱮᱱ ᱡᱩᱫᱤ ᱵᱟᱵᱟ ᱨᱟᱥᱴᱨᱚᱯᱚᱛᱤ ᱦᱩᱭᱩᱜᱼᱟ ᱥᱮ ᱯᱨᱚᱫᱷᱟᱱ ᱢᱚᱱᱛᱨᱤ ᱦᱩᱭᱩᱜᱼᱟ, ᱤᱧ ᱫᱚ ᱛᱚ ᱯᱨᱚᱫᱷᱟᱱ ᱢᱚᱱᱛᱨᱤᱭᱟᱜ ᱥᱳᱭ ᱫᱚ ᱵᱟᱹᱧ ᱥᱳᱭ ᱫᱟᱲᱮᱭᱟᱜᱼᱟ᱾ ᱥᱮ ᱤᱧ ᱫᱚ ᱡᱩᱫᱤ ᱤᱧ ᱥᱟᱨᱡᱮᱱ ᱤᱧ ᱦᱩᱭᱩᱜᱼᱟ, ᱰᱟᱠᱛᱟᱨ ᱤᱧ ᱦᱩᱭᱩᱜᱼᱟ, ᱤᱧ ᱡᱩᱫᱤ ᱤᱧ ᱵᱟᱵᱟᱭ ᱚᱯᱟᱨᱮᱥᱚᱱ ᱠᱚᱣᱟ, ᱤᱧ ᱢᱟᱱᱮᱧ ᱠᱟᱢᱪᱤ ᱫᱮᱱ ᱥᱮ ᱤᱧ ᱦᱚᱧ ᱪᱟᱞᱟᱣᱟᱭ ᱜᱮ? ᱱᱚᱝᱠᱟ ᱦᱩᱭᱩᱜᱼᱟ? ᱚᱱᱟ ᱫᱚ ᱥᱟᱶᱛᱟ ᱨᱮᱱ ᱦᱚᱲ ᱴᱷᱮᱱ ᱠᱩᱠᱞᱤᱧ ᱫᱚᱦᱚ ᱠᱮᱫᱼᱟ, ᱥᱟᱶᱛᱟ ᱮᱵᱷᱮᱱ᱾ ᱴᱷᱤᱠ ᱜᱮᱭᱟ, ᱢᱟ ᱠᱚᱱᱴᱤᱱᱤᱭᱩ ᱞᱟᱦᱟᱭ ᱵᱮᱱ᱾ ᱛᱟᱨᱯᱚᱨᱮ ᱪᱤᱠᱟᱹᱭᱮᱱᱟ, ᱚᱱᱟ ᱯᱚᱨᱮ ᱟᱨᱦᱚᱸ ᱧᱤᱫᱟᱹ ᱵᱷᱤᱛᱟᱨ ᱛᱮᱜᱮ ᱚᱱᱟ ᱪᱤᱴᱷᱤ ᱟᱹᱣᱨᱤ ᱵᱤᱞ ᱞᱟᱦᱟ ᱧᱤᱫᱟᱹ ᱜᱮ ᱢᱤᱫᱴᱟᱝ ᱫᱚᱨᱠᱷᱟᱥᱛᱚ ᱠᱚ ᱟᱹᱜᱩ ᱠᱮᱫᱟ᱾ ᱤᱥ, ᱫᱚᱨᱠᱷᱟᱥᱛᱚ ᱛᱟᱦᱮᱸ, ᱫᱚᱨᱠᱷᱟᱥᱛᱚ ᱠᱚ ᱟᱹᱜᱩ ᱠᱮᱫᱟ ᱡᱮ ᱵᱟᱝ, ᱡᱮ ᱱᱚᱣᱟ ᱠᱟᱹᱢᱤ ᱫᱚ ᱵᱟᱝ ᱦᱩᱭᱩᱜᱼᱟ᱾ ᱪᱮᱫᱟᱜ? ᱵᱚᱞᱮ ᱩᱱᱤ ᱡᱟᱦᱟᱸᱭ ᱵᱟᱹᱦᱩ ᱟᱡ ᱵᱟᱵᱟ ᱟᱨ ᱢᱤᱫᱴᱟᱝ ᱩᱱᱤ ᱢᱟᱹᱡᱷᱤ ᱦᱟᱲᱟᱢ ᱨᱮᱱ ᱡᱟᱶᱟᱭ ᱜᱚᱢᱠᱮᱛ, ᱩᱱᱤ ᱠᱤᱱ ᱜᱟᱞᱢᱟᱨᱟᱣ ᱠᱟᱱᱟ ᱵᱟᱸᱫᱷᱜᱷᱟᱴ ᱨᱮ᱾ ᱩᱱᱤ ᱢᱮᱱᱫᱟᱭ ᱡᱮ, ᱵᱟᱹᱦᱩ ᱟᱡ ᱵᱟᱵᱟᱭ ᱢᱮᱱᱫᱟ, "ᱱᱤᱭᱟᱹ ᱵᱟᱨᱤᱧ ᱡᱤᱨᱟᱹᱣ ᱛᱮᱧ ᱡᱤᱨᱟᱹᱭ ᱢᱟᱥᱮ, ᱛᱟᱨᱯᱚᱨ ᱵᱩᱲᱦᱤ ᱨᱮᱱ ᱢᱟᱹᱡᱷᱤ ᱵᱟᱵᱟᱧ ᱧᱮᱞ ᱠᱚᱣᱟ", ᱱᱚᱝᱠᱟᱭ ᱫᱷᱤᱨᱟᱹᱣ ᱟᱠᱟᱫ ᱠᱚᱣᱟ᱾ ᱚᱱᱟ ᱠᱷᱟᱹᱛᱤᱨ ᱱᱚᱣᱟ ᱠᱟᱹᱢᱤ ᱫᱚ ᱦᱟᱹᱯᱤᱫ ᱛᱟᱦᱮᱱᱚᱜ ᱢᱟ, ᱱᱚᱣᱟ ᱠᱚ ᱢᱤᱫᱴᱟᱝ ᱠᱟᱜᱚᱡᱽ ᱛᱮᱠᱚ ᱟᱹᱜᱩ ᱠᱮᱫᱟ᱾ ᱛᱚ ᱚᱸᱰᱮ ᱤᱧ ᱠᱚ ᱦᱚᱦᱚᱣᱟᱫᱤᱧᱟ, ᱢᱟᱹᱡᱷᱤ ᱯᱟᱨᱜᱟᱱᱟ ᱵᱟᱵᱟ ᱤᱧᱮ ᱦᱚᱦᱚᱣᱟᱫᱤᱧᱟ᱾ ᱟᱫᱚᱭ ᱢᱮᱱᱫᱟ, "ᱱᱚᱝᱠᱟ ᱢᱤᱫᱴᱮᱱ ᱪᱤᱴᱷᱤ ᱧᱮᱞ ᱢᱮᱥᱮ᱾" ᱟᱨ ᱤᱧ ᱫᱚ, "ᱵᱟᱝ ᱦᱩᱭᱩᱜᱼᱟ ᱚᱱᱠᱟ ᱫᱚ, ᱮᱠᱫᱚᱢ ᱞᱤᱠᱷᱤᱛᱚ ᱟᱠᱟᱨ ᱛᱮ ᱪᱤᱴᱷᱤ ᱟᱹᱜᱩᱭ ᱯᱮ, ᱢᱚᱪᱟ ᱠᱟᱛᱷᱟ ᱛᱮᱫᱚ ᱵᱟᱝ ᱦᱩᱭᱩᱜᱼᱟ᱾ ᱟᱨ ᱪᱮᱫᱟᱜ ᱩᱱᱠᱤᱱ ᱠᱤᱱ ᱢᱮᱯᱮᱱ ᱠᱟᱱᱟ, ᱩᱱᱠᱤᱱ ᱵᱟᱱᱟ ᱦᱚᱲ ᱟᱹᱜᱩ ᱠᱤᱱ ᱯᱮ, ᱱᱚᱰᱮ ᱵᱚᱱ ᱥᱟᱢᱠᱟ ᱥᱟᱰᱮ ᱠᱤᱱᱟ, ᱢᱮᱯᱮᱱ ᱟᱠᱟᱱᱟ ᱠᱤᱱ ᱥᱮ ᱵᱟᱝ᱾ ᱵᱟᱝᱠᱷᱟᱱ ᱛᱮᱦᱮᱧ ᱱᱩᱱᱟᱹᱜ ᱜᱟᱱ ᱠᱟᱹᱢᱤ ᱞᱟᱦᱟ ᱠᱟᱛᱮ ᱱᱤᱛᱚᱜ ᱵᱚᱱᱫᱚᱜᱼᱟ, ᱵᱚᱱᱫᱚ ᱵᱟᱝ ᱦᱩᱭᱩᱜᱼᱟ᱾ ᱛᱟᱦᱚᱞᱮ ᱚᱠᱚᱭ ᱢᱮᱱ ᱮᱫᱟᱭ, ᱚᱠᱚᱭ ᱨᱮᱱ ᱡᱟᱶᱟᱭ ᱜᱚᱢᱠᱮᱛ ᱠᱟᱱᱟᱭ ᱩᱱᱤ, ᱟᱨ ᱩᱱᱠᱤᱱ ᱟᱹᱜᱩ ᱠᱤᱱ ᱯᱮ, ᱟᱨ ᱱᱚᱣᱟ ᱪᱤᱴᱷᱤ ᱥᱟᱠᱟᱢ ᱟᱹᱜᱩ ᱦᱚᱴᱚ ᱠᱟᱜ ᱯᱮ᱾" ᱛᱚ ᱛᱚᱠᱷᱚᱱ ᱫᱚ ᱪᱤᱴᱷᱤ ᱥᱟᱠᱟᱢ ᱫᱚ ᱟᱨᱦᱚᱸ ᱟᱹᱭᱩᱵ ᱛᱮᱜᱮ ᱠᱚ ᱟᱹᱜᱩ ᱦᱚᱴᱚ ᱠᱟᱫᱟ᱾ ᱟᱹᱭᱩᱵ ᱜᱮ ᱚᱱᱟ ᱪᱤᱴᱷᱤ ᱥᱟᱠᱟᱢ ᱫᱚ ᱵᱚᱱᱫᱚ ᱨᱮᱭᱟᱜ ᱫᱚ᱾ ᱮᱱᱠᱷᱟᱱ ᱩᱱᱠᱤᱱ ᱫᱚ ᱵᱟᱠᱚ ᱟᱹᱜᱩ ᱞᱮᱫ ᱠᱤᱱᱟ᱾ ᱩᱱᱫᱚ ᱪᱮᱫ ᱠᱚ ᱢᱮᱱ ᱠᱮᱫᱟ ᱡᱮ ᱴᱷᱤᱠ ᱜᱮᱭᱟ, ᱩᱱᱠᱩ ᱧᱤᱫᱟᱹ ᱠᱚ ᱟᱹᱜᱩ ᱦᱚᱴᱚ ᱠᱟᱫᱟ ᱪᱤᱴᱷᱤ ᱵᱚᱱᱫᱚ ᱞᱟᱹᱜᱤᱫ ᱛᱮ᱾ ᱚᱱᱟ ᱵᱚᱱᱫᱚ ᱢᱟᱱᱮ ᱪᱮᱫ ᱵᱚᱱᱫᱚ? ᱠᱟᱹᱴᱤᱡ ᱠᱞᱤᱭᱟᱨ ᱧᱚᱜ ᱵᱮᱱ᱾ ᱵᱚᱱᱫᱚ ᱫᱚ ᱱᱚᱣᱟ ᱡᱮ ᱩᱱᱤ ᱡᱮ ᱮᱜᱮᱨ ᱮᱫᱟᱭ, ᱫᱷᱤᱨᱟᱹᱭᱮᱫ ᱞᱮᱭᱟᱭ ᱵᱟᱹᱦᱩ ᱟᱡ ᱵᱟᱵᱟ, ᱡᱮ ᱱᱚᱣᱟᱧ ᱯᱟᱨᱚᱢ ᱞᱮᱠᱷᱟᱱ ᱱᱩᱠᱩ ᱟᱛᱳ ᱨᱮᱱ ᱦᱚᱲᱤᱧ ᱧᱮᱞ ᱠᱚᱣᱟ᱾ ᱟᱪᱪᱷᱟ᱾ ᱚᱱᱟ ᱦᱚᱛᱮᱡ ᱛᱮᱠᱚ ᱢᱮᱱᱫᱟ ᱵᱚᱱᱫᱚᱭᱟᱵᱚᱱ, ᱵᱟᱝᱠᱷᱟᱱ ᱟᱞᱮᱭᱮ ᱫᱷᱤᱨᱟᱭᱮᱫ ᱞᱮᱭᱟ᱾ ᱟᱫᱚ ᱚᱸᱰᱮ ᱨᱮ ᱟᱞᱮ ᱞᱮ ᱢᱮᱱ ᱠᱮᱫᱟ, ᱚᱱᱟ ᱫᱚ ᱠᱟᱛᱷᱟ ᱫᱚ ᱵᱟᱝ ᱪᱟᱞᱟᱜᱼᱟ, ᱛᱟᱦᱚᱞᱮ ᱵᱟᱱᱟ ᱦᱚᱲ ᱞᱮ ᱟᱹᱜᱩ ᱠᱤᱱ ᱯᱮ, ᱥᱟᱹᱨᱤ ᱥᱮ ᱮᱲᱮ ᱫᱷᱤᱨᱟᱣ ᱟᱠᱟᱫ ᱯᱮᱭᱟᱞᱮ, ᱫᱷᱤᱨᱟᱜ ᱠᱟᱱᱟ ᱵᱮᱱ, ᱩᱱᱤ ᱢᱮᱱ ᱟᱠᱟᱫᱟᱭ, ᱵᱟᱹᱦᱩ ᱵᱟᱵᱟᱭ ᱢᱮᱱ ᱟᱠᱟᱫᱟ ᱥᱮ ᱵᱟᱝ, ᱟᱨ ᱩᱱᱤ ᱟᱸᱡᱚᱢ ᱟᱠᱟᱫᱟᱭ ᱥᱮ ᱵᱟᱝ᱾ ᱛᱚᱠᱷᱚᱱ ᱫᱚ ᱜᱷᱩᱨᱮ ᱫᱚ ᱟᱫᱚ ᱫᱚᱥᱟᱨ ᱦᱤᱞᱳᱜ ᱫᱚᱠᱚ ᱦᱮᱡ ᱮᱱᱟ ᱟᱨᱦᱚᱸ ᱯᱟᱸᱪ ᱡᱚᱱᱟ᱾ ᱦᱮᱡ ᱠᱟᱛᱮ ᱫᱚᱠᱚ ᱢᱮᱱᱫᱟ, ᱵᱟᱝ ᱜᱚᱢᱠᱮ, ᱡᱟᱦᱟᱸ ᱠᱤᱱ ᱢᱮᱱ ᱞᱮᱫᱟ, ᱩᱱᱤ ᱡᱟᱶᱟᱭ ᱜᱚᱢᱠᱮ ᱫᱚ ᱵᱷᱩᱞᱮ ᱟᱸᱡᱚᱢ ᱟᱠᱟᱫᱟ, ᱚᱱᱟ ᱠᱚᱫᱚ ᱡᱚᱛᱚ ᱴᱷᱤᱠ ᱟᱠᱟᱱᱟ, ᱟᱫᱚ ᱢᱟ ᱟᱫᱚ ᱪᱤᱴᱷᱤ ᱫᱚᱞᱤᱧ ᱵᱷᱮᱡᱟᱣᱟ᱾ ᱩᱱ ᱡᱚᱠᱷᱟᱱ ᱟᱠᱚ ᱫᱚ ᱱᱚᱣᱟ ᱫᱚ ᱥᱩᱦᱤ ᱠᱟᱛᱮ ᱠᱚ ᱟᱹᱜᱩ ᱞᱮᱫᱟ, ᱩᱱᱨᱮ ᱱᱩᱭ ᱟᱨᱦᱚᱸᱭ ᱥᱩᱦᱤ ᱠᱮᱫᱟ ᱵᱟᱣᱨᱤᱫᱟᱥ ᱢᱟᱱᱰᱤ, ᱟᱨ ᱮᱠᱫᱚᱢ ᱵᱷᱮᱡᱟ ᱠᱤᱱ ᱫᱷᱩᱨᱟᱣᱮᱱᱟ᱾ ᱵᱷᱮᱡᱟ ᱥᱟᱭᱤᱰ ᱠᱟᱛᱮ ᱯᱮᱭᱟ ᱰᱤ ᱩᱱᱠᱤᱱ ᱠᱤᱱ ᱢᱮᱱᱫᱟ, ᱯᱮᱭᱟ ᱟᱹᱛᱩ ᱟᱹᱣᱨᱤ ᱞᱤᱧ ᱯᱩᱨᱟᱹᱣᱟ᱾ ᱡᱮᱦᱮᱛᱩ ᱵᱟᱝᱞᱤᱧ ᱯᱩᱨᱟᱹᱣ ᱞᱮᱫᱟ, ᱡᱚᱠᱷᱚᱱ ᱢᱮᱱᱫᱟ ᱟᱹᱞᱤᱧ ᱞᱤᱧ ᱦᱤᱡᱩᱜ ᱠᱟᱱᱟ, ᱮᱦᱚᱵ ᱟᱠᱟᱫᱟ ᱠᱚ ᱚᱱᱛᱮ ᱠᱷᱚᱡ ᱜᱮ ᱠᱮᱱᱵᱷᱟᱥ ᱫᱚ᱾ ᱩᱱ ᱡᱚᱠᱷᱟᱱ ᱢᱟᱭᱠᱤᱝ ᱛᱮᱠᱚ ᱢᱟᱭᱠᱤᱝ ᱮᱫᱟ ᱡᱮ ᱵᱟᱝᱢᱟ ᱱᱚᱣᱟ ᱫᱚ ᱵᱮᱵᱟᱹᱲᱤᱡ ᱚᱨᱥᱚᱝ ᱞᱟᱜᱟ ᱠᱷᱟᱹᱲ ᱮᱫᱟᱭ ᱥᱮ ᱟᱹᱜᱩᱭᱮᱫᱟᱭ ᱟᱵᱚ ᱥᱟᱶᱛᱟ ᱛᱟᱞᱟᱨᱮ ᱱᱩᱭ ᱯᱟᱨᱜᱟᱱᱟ ᱵᱟᱵᱟ, ᱱᱚᱣᱟ ᱟᱵᱚ ᱡᱟᱸᱜᱮ ᱫᱟᱨᱟᱢ ᱞᱟᱹᱜᱤᱫ ᱛᱮ ᱜᱟᱯᱟ ᱨᱚᱵᱤᱵᱟᱨ ᱪᱮᱫ ᱞᱮᱠᱟ ᱫᱤᱱ ᱛᱟᱦᱮᱸ ᱠᱟᱱᱟ, ᱡᱟᱭᱦᱳᱠ ᱚᱱᱟ ᱫᱤᱱ ᱵᱟᱹᱧ ᱫᱤᱥᱟᱹᱭᱮᱫᱟ᱾ ᱦᱮᱸ, ᱜᱟᱯᱟ ᱚᱱᱟ ᱡᱟᱸᱜᱮ ᱫᱟᱨᱟᱢ ᱞᱟᱹᱜᱤᱫ ᱛᱮ ᱥᱟᱱᱟᱢ ᱦᱚᱲ ᱠᱟᱴᱟᱰᱤᱦᱟᱨ ᱴᱚᱞᱟᱨᱮ ᱥᱚᱨ ᱥᱮᱴᱮᱨᱚᱜ ᱛᱟᱵᱚᱱ ᱯᱮ᱾ ᱛᱚᱠᱷᱚᱱ ᱫᱚ ᱩᱱᱠᱤᱱ ᱫᱚᱠᱤᱱ ᱵᱚᱛᱚᱨᱮᱱᱟ, ᱛᱟᱦᱚᱞᱮ ᱛᱚ ᱢᱮᱱᱫᱟᱭ ᱵᱚᱱᱫᱚᱭᱮᱫᱟ ᱠᱚ᱾ ᱟᱫᱚ ᱤᱱᱟᱹ ᱦᱚᱛᱮᱡ ᱛᱮ ᱯᱮ ᱚᱲᱟᱜ, ᱯᱮᱭᱟ ᱟᱹᱛᱩ ᱢᱮᱱᱫᱟᱭ ᱵᱟᱝᱞᱤᱧ ᱮᱢ ᱫᱟᱲᱮ ᱟᱠᱟᱫ ᱠᱚᱣᱟ ᱪᱤᱴᱷᱤ, ᱵᱟᱹᱠᱤ ᱡᱚᱛᱚ ᱠᱤᱱ ᱟᱪᱪᱷᱟ, ᱱᱚᱰᱮ ᱡᱟᱦᱟᱸ ᱵᱮᱱ ᱢᱮᱱᱮᱫᱼᱟ ᱢᱟᱭᱠᱤᱝ ᱮᱫᱟ ᱠᱚ ᱥᱮ ᱠᱚ ᱵᱚᱱᱫᱚᱭᱮᱫᱟ, ᱱᱩᱠᱩ ᱫᱚᱠᱚ ᱚᱠᱚᱭ ᱠᱟᱱᱟ? ᱩᱱᱠᱩ ᱫᱚ ᱱᱚᱜᱼᱚᱭ ᱡᱮ ᱱᱤᱛᱚᱜ ᱢᱤᱫᱴᱟᱝ ᱥᱚᱝᱜᱚᱴᱷᱚᱱ ᱢᱟᱹᱡᱷᱤ ᱦᱚᱯᱚᱱ ᱢᱮᱱ ᱠᱟᱛᱮ ᱠᱚ ᱛᱮᱭᱟᱨ ᱮᱫᱟ, ᱩᱱᱠᱩ ᱠᱟᱱᱟ ᱠᱚ᱾ ᱚᱸᱰᱮ ᱠᱚ ᱛᱟᱦᱮᱸ ᱠᱟᱱᱟ ᱩᱱᱠᱩ ᱢᱟᱹᱡᱷᱤ ᱦᱚᱯᱚᱱ, ᱱᱩᱠᱩᱣᱟᱜ ᱧᱩᱛᱩᱢ ᱫᱚ ᱵᱟᱹᱱᱩᱜᱼᱟ ᱱᱚᱣᱟ ᱨᱮᱫᱚ, ᱠᱷᱟᱛᱟ ᱠᱚᱞᱚᱢ ᱨᱮᱫᱚ, ᱠᱤᱱᱛᱩ ᱢᱤᱴᱤᱝ ᱫᱚᱠᱚ ᱫᱚᱦᱚ ᱟᱠᱟᱫᱟ, 17 ᱛᱟᱹᱨᱤᱠᱷ ᱨᱮᱠᱚ ᱫᱚᱦᱚᱭᱮᱫᱟ ᱱᱚᱜᱼᱚ ᱱᱚᱣᱟ ᱪᱤᱴᱷᱤ ᱨᱮ᱾ ᱢᱮᱱᱠᱷᱟᱱ ᱱᱚᱣᱟ ᱨᱮᱫᱚ ᱟᱠᱚᱣᱟᱜ ᱧᱩᱛᱩᱢ᱾ ᱟᱵᱮᱱ ᱦᱟᱸᱜ ᱠᱟᱹᱴᱤᱡ ᱯᱟᱲᱦᱟᱣ ᱠᱟᱛᱮ ᱟᱸᱡᱚᱢ ᱵᱮᱱ ᱥᱮ᱾ ᱢᱟᱱᱚᱛᱟᱱ ᱢᱟᱹᱡᱷᱤ ᱵᱟᱵᱟ, ᱥᱚᱢᱟᱡᱽ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱠᱚ ᱵᱟᱲᱟᱭ ᱦᱚᱪᱚ ᱦᱩᱭᱩᱜ ᱠᱟᱱᱟ ᱡᱮ ᱫᱟᱨᱟᱭ ᱠᱟᱱ 3 ᱪᱟᱹᱛ 1430 ᱨᱚᱵᱤᱵᱟᱨ ᱤᱝᱨᱟᱡᱤ 17/3/2024 ᱦᱤᱞᱳᱜ ᱠᱟᱱᱴᱟᱰᱤ ᱦᱟᱴᱛᱚᱞᱟ ᱰᱟᱹᱦᱤ ᱨᱮ ᱛᱤᱠᱤᱱ ᱵᱮᱲᱟ 12 ᱵᱟᱡᱟ ᱚᱠᱛᱚ ᱢᱤᱫ ᱡᱟᱹᱨᱩᱲᱟᱱ ᱜᱟᱯᱟᱞᱢᱟᱨᱟᱣ ᱫᱚᱦᱚ ᱦᱩᱭ ᱟᱠᱟᱱᱟ᱾ ᱪᱮᱫᱟᱜ ᱥᱮ ᱯᱩᱨᱩᱞᱤᱭᱟᱹ ᱡᱮᱞᱟ ᱨᱮᱱᱟᱜ ᱟᱲᱥᱟ ᱛᱷᱟᱱᱟ ᱨᱮ ᱢᱮᱱᱟᱜ ᱟᱠᱟᱫ ᱵᱩᱲᱤᱰᱤ ᱟᱛᱳ ᱨᱮᱱ ᱯᱟᱹᱨᱤᱥ ᱯᱟᱹᱨᱤᱥ ᱠᱤᱱ ᱡᱩᱨᱤ ᱡᱩᱛᱟᱣ ᱟᱠᱟᱱ ᱛᱮ ᱥᱮᱨᱣᱟ ᱪᱮᱛᱟᱱ ᱵᱟᱹᱲᱤᱡ ᱚᱨᱥᱚᱝ ᱥᱤᱨᱡᱟᱹᱣ ᱟᱠᱟᱱᱟ᱾ ᱱᱚᱣᱟ ᱫᱩᱯᱩᱲᱩᱵ ᱨᱮ ᱥᱮᱴᱮᱨ ᱠᱟᱛᱮ ᱱᱤᱡᱮᱨᱟᱜ ᱫᱟᱢᱟᱱ ᱵᱤᱪᱟᱹᱨ ᱫᱚᱦᱚ ᱨᱮᱭᱟᱜ ᱱᱮᱣᱛᱟ ᱜᱤᱨᱟᱹ ᱞᱮ ᱪᱟᱞᱟᱢ ᱠᱟᱱᱟ᱾ ᱢᱟ ᱮᱱᱠᱷᱟᱱ ᱱᱮᱰᱟ ᱟᱠᱟᱱ ᱫᱤᱱ ᱨᱮ ᱵᱩᱴᱟᱹᱣ ᱟᱠᱟᱱ ᱴᱷᱟᱶ ᱨᱮ ᱚᱠᱛᱚ ᱢᱟᱪᱷᱟ ᱥᱮᱴᱮᱨ ᱞᱟᱹᱜᱤᱫ ᱟᱢᱟᱜ ᱛᱟᱺᱜᱤ ᱛᱟᱲᱟᱜ ᱨᱮᱞᱮ ᱛᱟᱦᱮᱸᱭᱮᱱᱟ᱾ ᱱᱮᱦᱚᱨ ᱛᱮᱱ ᱠᱚ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱟᱪᱪᱷᱟ, ᱥᱟᱱᱟᱢ ᱫᱤᱥᱚᱢ ᱦᱚᱲ ᱠᱚ, ᱞᱟᱹᱭ ᱥᱟᱸᱜᱮᱭᱟᱫ ᱵᱚᱱᱟᱭ ᱱᱩᱭ ᱜᱚᱢᱠᱮ᱾ ᱱᱚᱰᱮ ᱵᱚᱱ ᱧᱮᱞᱟ ᱡᱮ ᱡᱟᱦᱟᱸ ᱞᱮᱠᱟ ᱞᱟᱦᱟ ᱛᱮᱱᱟᱜ ᱪᱤᱴᱷᱤ ᱥᱟᱠᱟᱢ ᱠᱚᱵᱚᱱ ᱧᱮᱞᱮᱜᱼᱟ, ᱡᱟᱦᱟᱸ ᱛᱤᱱᱟᱹᱜ ᱱᱩᱭ ᱡᱟᱦᱟᱸᱭ ᱵᱟᱣᱨᱤᱫᱟᱥ ᱢᱟᱱᱰᱤ ᱜᱚᱢᱠᱮ, ᱡᱟᱦᱟᱸᱭ ᱯᱟᱨᱜᱟᱱᱟ ᱵᱟᱵᱟ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ, ᱱᱩᱭ ᱡᱟᱦᱟᱸ ᱪᱤᱴᱷᱤ ᱥᱟᱠᱟᱢ ᱠᱚᱭ ᱵᱷᱮᱡᱟ ᱟᱠᱟᱫᱼᱟ ᱥᱮ ᱵᱷᱮᱡᱟ ᱞᱮᱜᱼᱟ, ᱚᱱᱟ ᱫᱚ ᱪᱚᱴ ᱨᱮ ᱚᱞ ᱜᱮ ᱛᱟᱦᱮᱸ ᱠᱟᱱᱟ, ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ᱾ ᱟᱡ ᱩᱱᱠᱩ ᱪᱤᱴᱷᱤ ᱥᱟᱠᱟᱢᱮ ᱵᱟᱲᱟᱭ ᱦᱚᱪᱚᱭᱮᱫ ᱠᱚᱣᱟ᱾ ᱢᱮᱱᱠᱷᱟᱱ ᱱᱚᱣᱟ ᱨᱮᱫᱚ ᱵᱚᱱ ᱧᱮᱞᱟ ᱪᱚᱴ ᱨᱮ ᱪᱮᱫ ᱦᱚᱸ ᱚᱞ ᱵᱟᱹᱱᱩᱜᱼᱟ ᱡᱮ ᱚᱠᱚᱭ ᱠᱚ ᱥᱮ ᱚᱠᱟ ᱯᱟᱦᱴᱟ ᱠᱷᱚᱡ ᱱᱚᱣᱟ ᱫᱚ ᱥᱚᱫᱚᱨᱚᱜ ᱠᱟᱱᱟ ᱢᱮᱱᱛᱮ᱾ ᱱᱚᱰᱮ ᱦᱟᱸᱜ ᱚᱞ ᱫᱚᱠᱚ ᱚᱞ ᱟᱠᱟᱫ ᱜᱮᱭᱟ, ᱡᱟᱦᱟᱸ ᱫᱚ ᱡᱮ ᱱᱮᱦᱚᱨ ᱛᱮᱱ ᱠᱚ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱱᱩᱠᱩ ᱫᱚ ᱠᱤ ᱱᱟᱣᱟ ᱢᱤᱫᱴᱮᱡ ᱥᱟᱶᱛᱟ ᱨᱮᱱ ᱠᱟᱹᱢᱤᱭᱟᱹ ᱠᱟᱱᱟ ᱠᱚ ᱥᱮ ᱱᱟᱣᱟ ᱢᱤᱫᱴᱮᱡ ᱥᱚᱝᱜᱚᱴᱷᱚᱱ ᱠᱟᱱᱟ ᱥᱮ ᱪᱮᱫ ᱠᱟᱱᱟ? ᱠᱟᱨᱚᱱ ᱡᱟᱦᱟᱸ ᱱᱤᱛᱚᱜ ᱠᱟᱹᱢᱤ ᱧᱮᱞ ᱟᱹᱜᱩᱭᱮᱱᱟ ᱥᱮ ᱡᱟᱦᱟᱸ ᱜᱚᱢᱠᱮ ᱠᱚ ᱞᱟᱹᱭᱮᱜᱼᱟ, ᱱᱚᱣᱟ ᱢᱟ ᱚᱞ ᱵᱩᱴᱟᱹ ᱜᱮ ᱢᱮᱱᱟᱜᱼᱟ ᱡᱮ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ᱾ ᱢᱮᱱᱠᱷᱟᱱ ᱡᱟᱦᱟᱸ ᱴᱷᱮᱡ ᱠᱷᱚᱡ ᱱᱟᱣᱟᱱ ᱠᱚ ᱡᱟᱦᱟᱸᱭ ᱠᱟᱹᱢᱤ ᱠᱚ ᱯᱟᱨᱚᱢ ᱠᱮᱫ, ᱱᱩᱠᱩᱣᱟᱜ ᱡᱟᱱᱟᱢ ᱡᱟᱦᱟᱸ ᱴᱷᱮᱡ ᱠᱚ ᱦᱩᱭᱮᱱᱟ, ᱦᱚᱸᱜᱼᱚ ᱱᱟ ᱪᱤᱴᱷᱤ ᱥᱟᱠᱟᱢ᱾ ᱡᱟᱦᱟᱸ ᱱᱚᱰᱮ ᱚᱞ ᱜᱮ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱱᱩᱠᱩ ᱫᱚ ᱱᱚᱣᱟ ᱦᱚᱸ ᱵᱟᱠᱚ ᱚᱞ ᱟᱠᱟᱫ ᱡᱮ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱚᱠᱟ ᱢᱟᱹᱡᱷᱤ ᱯᱟᱨᱜᱟᱱᱟ ᱢᱚᱦᱚᱞ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱮᱴᱟᱜ ᱢᱟᱹᱡᱷᱤ ᱯᱟᱨᱜᱟᱱᱟ ᱢᱚᱦᱚᱞ? ᱥᱩᱫᱷᱩ ᱱᱚᱰᱮ ᱚᱞ ᱢᱮᱱᱟᱜᱼᱟ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱛᱟᱦᱚᱞᱮ ᱱᱚᱰᱮ ᱫᱚ ᱦᱟᱸᱜ ᱵᱟᱝ ᱤᱱᱰᱤᱠᱮᱴᱚᱜ ᱠᱟᱱᱟ ᱡᱮ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱱᱚᱰᱮ ᱦᱟᱸᱜ ᱢᱤᱫᱴᱮᱱ ᱥᱤᱨᱡᱟᱹᱜ ᱠᱟᱱᱟ ᱡᱮ ᱱᱩᱠᱩ ᱫᱚᱠᱚ ᱚᱠᱚᱭ ᱠᱟᱱ ᱪᱚᱝ, ᱡᱟᱦᱟᱸ ᱫᱚ ᱪᱷᱟᱹᱴᱭᱟᱹᱨ ᱮᱱᱟ ᱠᱚ, ᱡᱟᱦᱟᱸᱭ ᱠᱚ ᱠᱮᱱᱵᱷᱟᱥᱮᱜᱼᱟ, ᱡᱟᱦᱟᱸ ᱱᱚᱣᱟ ᱠᱟᱹᱢᱤ ᱦᱚᱨᱟ ᱨᱮ ᱡᱟᱸᱜᱮ ᱫᱟᱨᱟᱢ ᱯᱩᱭᱞᱩ ᱪᱤᱴᱷᱤ ᱥᱟᱠᱟᱢ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱵᱩᱡᱷᱟᱹᱣ ᱫᱟᱲᱮᱭᱟᱜ ᱠᱟᱱᱟ ᱵᱚᱱ ᱥᱟᱱᱟᱢ ᱫᱤᱥᱚᱢ ᱦᱚᱲ, ᱱᱚᱰᱮ ᱫᱚ ᱦᱟᱸᱜ ᱵᱟᱨᱚᱠᱷᱟᱱᱤ ᱯᱟᱦᱴᱟ ᱥᱮᱱ ᱠᱷᱚᱱ ᱱᱚᱣᱟ ᱩᱪᱷᱟᱹᱱ ᱫᱚ ᱵᱟᱝ ᱦᱩᱭ ᱟᱠᱟᱱᱟ ᱢᱮᱱᱛᱮ ᱥᱟᱶᱛᱟ ᱮᱵᱷᱮᱱ ᱮ ᱱᱳᱴ ᱟᱣᱩᱴᱮᱜᱼᱟ᱾ ᱠᱟᱨᱚᱱ ᱱᱚᱰᱮ ᱛᱟᱦᱮᱸ ᱠᱚᱜᱼᱟ ᱡᱮ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ, ᱛᱟᱦᱚᱞᱮ ᱠᱷᱟᱡ ᱫᱚ ᱵᱩᱡᱷᱟᱹᱣ ᱠᱚᱜᱼᱟ ᱡᱮ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱠᱷᱚᱡ ᱜᱮ ᱱᱚᱣᱟ ᱠᱚ ᱠᱮᱱᱵᱷᱟᱥᱮᱜᱼᱟ᱾ ᱢᱮᱱᱠᱷᱟᱱ ᱱᱚᱣᱟ ᱪᱮᱛᱟᱱ ᱨᱮ ᱚᱞ ᱦᱚᱸ ᱵᱟᱹᱱᱩᱜᱼᱟ, ᱟᱨ ᱱᱚᱰᱮ ᱥᱩᱫᱷᱩ ᱚᱞ ᱢᱮᱱᱟᱜᱼᱟ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ, ᱢᱟᱱᱮ 12 ᱠᱷᱟᱱᱤ ᱢᱩᱫᱽ ᱨᱮᱱ ᱫᱚ ᱵᱟᱝ ᱠᱟᱱᱟ ᱠᱚ᱾ ᱥᱟᱯᱷᱟ ᱠᱟᱛᱷᱟ᱾ ᱴᱷᱤᱠ ᱜᱮᱭᱟ, ᱢᱟ ᱜᱚᱢᱠᱮ ᱞᱟᱦᱟ ᱥᱮᱱ ᱠᱚᱱᱴᱤᱱᱤᱭᱩ᱾ ᱟᱫᱚ ᱩᱱ ᱡᱚᱠᱷᱚᱱ ᱩᱱᱠᱤᱱ ᱠᱤᱱ ᱚᱸᱰᱮ ᱠᱤᱱ ᱨᱚᱯᱚᱲᱮᱱᱟ, ᱦᱮᱡ ᱚᱱᱟ ᱵᱚᱛᱚᱨ ᱛᱮ ᱟᱫᱚ ᱯᱮ ᱰᱤ ᱫᱚᱠᱤᱱ ᱵᱟᱫ ᱟᱫᱟ᱾ ᱠᱤᱪᱷᱩ ᱛᱟᱨᱟᱥᱤᱧ ᱵᱮᱲᱟᱛᱮ ᱟᱨᱦᱚᱸ ᱟᱸᱡᱚᱢᱮᱱᱟ ᱵᱟᱝᱢᱟ ᱠᱟᱴᱟᱰᱤ ᱱᱚᱜᱳᱵᱤᱱᱯᱩᱨ ᱠᱚᱨᱮ ᱠᱚ ᱦᱤᱡᱩᱜ ᱠᱟᱱᱟ᱾ ᱢᱮᱱᱠᱷᱟᱱ ᱟᱞᱮ ᱟᱹᱛᱩ ᱫᱚ ᱴᱷᱤᱠ ᱵᱮᱨ ᱦᱟᱹᱥᱩᱨ ᱥᱚᱸᱜᱮ ᱠᱚ ᱦᱮᱡ ᱮᱱᱟ, ᱵᱮᱨ ᱦᱟᱹᱥᱩᱨ᱾ ᱴᱷᱤᱠ 16 ᱛᱟᱹᱨᱤᱠᱷ ᱡᱟᱹᱱᱤᱡ ᱛᱟᱦᱮᱸ ᱠᱟᱱᱟ ᱠᱤ ᱨᱟᱵᱚᱱ, ᱵᱮᱨ ᱦᱟᱹᱥᱩᱨ᱾ ᱟᱞᱮ ᱫᱚᱞᱮ ᱧᱟᱯᱟᱢ ᱮᱱᱟ ᱥᱠᱩᱞ ᱰᱟᱹᱦᱤ ᱨᱮ, ᱚᱱᱛᱮ ᱠᱷᱚᱡ ᱠᱚ ᱠᱮᱱᱵᱷᱟᱥ ᱠᱟᱛᱮ ᱠᱚ ᱨᱩᱣᱟᱹᱲ ᱠᱟᱱᱟ᱾ ᱩᱱ ᱨᱮᱫᱚ ᱞᱮ ᱧᱮᱞ ᱠᱮᱫ ᱠᱚᱣᱟ ᱚᱱᱟ ᱜᱟᱹᱰᱤ ᱨᱮ ᱦᱚᱨᱤᱯᱚᱫᱚ ᱥᱚᱨᱮᱱ ᱢᱮᱱᱟᱭᱟ, ᱡᱟᱦᱟᱸ ᱫᱚ 12 ᱠᱷᱟᱱᱤ ᱵᱟᱦᱨᱮ ᱨᱮᱱ ᱠᱟᱱᱟᱭ, ᱜᱩᱲᱟᱦᱟᱴᱟᱜ ᱨᱮᱱ᱾ ᱩᱱᱤᱭᱮ ᱠᱮᱱᱵᱷᱟᱥ ᱮᱫᱟᱭ᱾ ᱥᱟᱶᱛᱮ ᱢᱮᱱᱟᱭᱟ ᱦᱟᱡᱟᱨᱤ ᱥᱚᱨᱮᱱ, ᱡᱟᱦᱟᱸᱭ ᱫᱚᱠᱚ ᱯᱟᱨᱜᱟᱱᱟ ᱟᱠᱟᱫᱮᱭᱟ᱾ ᱛᱟᱨ ᱥᱟᱶᱛᱮ ᱟᱨᱦᱚᱸ ᱵᱟᱨ ᱦᱚᱲ ᱠᱤᱱ ᱛᱟᱦᱮᱸ ᱞᱮᱱᱟ, ᱩᱱᱠᱤᱱ ᱫᱚ ᱵᱟᱲᱤᱭᱟᱰᱤ ᱨᱮᱱ, ᱩᱱᱤ ᱫᱚ ᱰᱚᱢᱚᱱ ᱢᱟᱱᱰᱤ ᱟᱨ ᱥᱩᱵᱷᱟᱥ ᱢᱟᱱᱰᱤ᱾ ᱟᱨ ᱢᱤᱫᱴᱤᱡ ᱛᱟᱦᱮᱸ ᱞᱮᱱᱟ ᱦᱮᱢᱚᱱᱛᱚ ᱦᱮᱢᱵᱨᱚᱢ, ᱩᱱᱤ ᱫᱚᱭ ᱛᱟᱦᱮᱸ ᱠᱟᱱᱟ ᱨᱟᱫᱷᱟᱱᱚᱜᱚᱨ ᱨᱮᱱ᱾ ᱟᱫᱚ ᱥᱮ ᱵᱷᱤᱛᱨᱤ ᱨᱮ ᱜᱮᱡᱮ ᱯᱷᱮᱡᱮ ᱢᱮᱱᱟᱜ ᱠᱚᱣᱟ, ᱱᱤᱠᱩ ᱛᱮᱫ ᱜᱮᱞᱮ ᱩᱨᱩᱢ ᱠᱮᱫ ᱠᱚᱣᱟ, ᱧᱩᱦᱩᱢ ᱧᱩᱦᱩᱢ ᱠᱚ ᱨᱩᱣᱟᱹᱲ ᱪᱟᱞᱟᱣᱮᱱᱟ᱾ ᱟᱫᱚ ᱦᱚᱸᱜᱼᱚ ᱱᱚᱣᱟ ᱪᱤᱴᱷᱤ, ᱱᱚᱣᱟ ᱠᱮᱱᱵᱷᱟᱥ ᱦᱚᱛᱮᱡ ᱛᱮᱜᱮ ᱟᱫᱚ ᱟᱞᱮ ᱯᱟᱨᱜᱟᱱᱟ ᱵᱟᱵᱟ ᱫᱚᱭ ᱢᱮᱱᱫᱟ, ᱤᱧ ᱫᱚ ᱵᱟᱹᱧ ᱵᱟᱲᱟᱭ ᱞᱮᱫᱟ ᱱᱚᱣᱟ 12 ᱠᱷᱟᱱᱤ ᱨᱮᱱ ᱯᱟᱨᱜᱟᱱᱟ ᱠᱟᱹᱱᱟᱹᱧ, ᱚᱛᱷᱚᱪᱚ ᱤᱧ ᱫᱚ ᱢᱚᱪᱟ ᱛᱮᱦᱚᱸ ᱵᱟᱝ ᱠᱚ ᱢᱮᱛᱟ ᱫᱤᱧᱟ ᱡᱮ ᱱᱚᱣᱟ ᱵᱟᱹᱲᱤᱡ ᱠᱚᱜ ᱠᱟᱱᱛᱮ ᱛᱟᱦᱚᱞᱮ ᱟᱞᱮ ᱫᱚ ᱠᱮᱱᱵᱷᱟᱥ ᱛᱮ ᱤᱧ ᱴᱷᱮᱱ ᱠᱳᱱᱳ ᱚᱱᱩᱢᱚᱛᱤ ᱵᱟᱹᱱᱩᱜᱼᱟ᱾ ᱯᱷᱚᱞᱮ ᱱᱩᱠᱩ ᱫᱚ ᱦᱚᱲ ᱠᱚ ᱡᱟᱣᱨᱟ ᱠᱚᱣᱟ ᱟᱨ ᱤᱧ ᱠᱚ ᱤᱫᱤᱧᱟ ᱟᱨ ᱠᱚ ᱞᱮᱵᱮᱫᱤᱧᱟ᱾ ᱠᱟᱡᱮ ᱤᱧ ᱫᱚ ᱚᱸᱰᱮ ᱫᱚ ᱵᱟᱹᱧ ᱪᱟᱞᱟᱜᱼᱟ ᱱᱩᱠᱩᱣᱟᱜ ᱦᱚᱦᱚ ᱛᱮᱫᱚ᱾ ᱟᱨ ᱱᱩᱠᱩ ᱡᱟᱦᱟᱸᱭ ᱠᱚ ᱦᱚᱦᱚᱭᱮᱫᱟ ᱩᱱᱠᱩ ᱫᱚ ᱤᱧ ᱨᱮᱱ ᱫᱚ ᱵᱟᱝ ᱠᱟᱱᱟ ᱠᱚ᱾ ᱯᱚᱨᱤᱥᱠᱟᱨ ᱜᱮ ᱢᱮᱛᱟᱫ ᱠᱚᱣᱟᱧ, ᱤᱧ ᱫᱚ ᱟᱯᱮ ᱫᱚ ᱵᱟᱝ ᱠᱟᱱᱟ ᱯᱮ ᱤᱧ ᱨᱮᱱ᱾ ᱤᱧ ᱨᱮᱱ ᱦᱚᱲ ᱡᱩᱫᱤ ᱠᱚ ᱛᱟᱦᱮᱸ ᱠᱚᱜᱼᱟ, ᱢᱟᱹᱡᱷᱤ ᱡᱩᱫᱤ ᱠᱚ ᱛᱟᱦᱮᱸ ᱠᱚᱜ ᱛᱤᱧᱟᱹ, ᱤᱧ ᱫᱚ ᱢᱟᱹᱡᱷᱤ ᱥᱚᱸᱜᱮ ᱩᱯᱨᱩᱢ ᱢᱮᱱᱟᱜ ᱛᱤᱧᱟᱹ, ᱠᱟᱨᱚᱱ ᱤᱧ ᱫᱚ ᱱᱤᱛᱚᱜ ᱫᱤᱨᱜᱷᱚ ᱫᱤᱱ ᱩᱱᱠᱩ ᱥᱟᱶ ᱤᱧ ᱜᱟᱞᱢᱟᱨᱟᱣ ᱮᱫᱟ᱾ ᱛᱟᱦᱚᱞᱮ ᱤᱧ ᱨᱮᱱ ᱢᱟᱹᱡᱷᱤ ᱜᱤᱫᱽᱨᱟᱹ ᱵᱟᱝ ᱠᱚ ᱦᱮᱡ ᱟᱠᱟᱱ ᱛᱤᱧᱟᱹ᱾ ᱟᱨ ᱱᱩᱠᱩ ᱢᱟᱹᱡᱷᱤ ᱦᱚᱯᱚᱱ ᱠᱚ ᱢᱮᱱᱫᱟ, ᱩᱱᱠᱩ ᱫᱚ ᱤᱧ ᱫᱚ ᱵᱟᱹᱧ ᱩᱯᱨᱩᱢ ᱠᱮᱭᱟ, ᱠᱟᱡᱮ ᱱᱚᱣᱟ ᱢᱤᱴᱤᱝ ᱨᱮᱫᱚ ᱤᱧ ᱫᱚ ᱵᱟᱹᱧ ᱥᱮᱱ ᱫᱟᱲᱮᱭᱟᱜᱼᱟ᱾ ᱟᱨ ᱤᱧ ᱵᱤᱱ ᱵᱟᱲᱟᱭ ᱛᱮ ᱪᱮᱫᱟᱜ ᱯᱮ ᱠᱮᱱᱵᱷᱟᱥ ᱠᱮᱫᱟ? ᱢᱮᱱ ᱡᱤᱱᱤᱥ ᱫᱚ ᱱᱚᱣᱟ ᱢᱤᱴᱤᱝ ᱨᱮᱫᱚ ᱤᱧ ᱫᱚ ᱚᱦᱚᱜᱤᱧ ᱥᱮᱱᱚᱜᱼᱟ, ᱱᱚᱣᱟ ᱠᱟᱛᱷᱟᱭ ᱡᱚᱵᱟᱵ ᱮ ᱮᱢ ᱟᱠᱟᱫ ᱠᱚᱣᱟ᱾ ᱦᱳᱭ, ᱟᱫᱚ ᱚᱱᱟ ᱛᱟᱭᱱᱚᱢ, ᱛᱟᱯᱚᱨᱮ ᱱᱩᱭ ᱯᱟᱨᱜᱟᱱᱟᱣᱟᱜ ᱩᱢᱩᱞ ᱨᱮ ᱡᱟᱦᱟᱸ ᱛᱤᱱᱟᱹᱜ ᱢᱮᱱᱟᱜ ᱯᱮᱭᱟ, ᱥᱟᱶᱛᱮ ᱱᱩᱭ ᱯᱟᱨᱜᱟᱱᱟᱣᱟᱜ ᱫᱤᱥ ᱦᱩᱫᱤᱥ ᱱᱤᱛᱚᱜ ᱚᱠᱟ ᱞᱮᱠᱟ? ᱪᱮᱫ ᱠᱚ ᱛᱟᱯᱚᱨᱮ ᱯᱮ ᱠᱟᱹᱢᱤ ᱤᱫᱤ ᱠᱮᱜᱼᱟ ᱥᱮ ᱚᱸᱰᱮ ᱜᱮ ᱟᱫᱚ ᱛᱷᱩᱠᱩᱢ ᱯᱮ ᱛᱟᱦᱮᱸᱭᱮᱱᱟ? ᱟᱫᱚ ᱱᱤᱛ ᱦᱟᱛᱟᱲ ᱫᱚ ᱡᱮᱦᱮᱛᱩ ᱩᱱᱠᱩ ᱫᱚᱢᱮ ᱢᱟᱨᱟᱝ ᱫᱟᱝᱜᱟ ᱞᱮᱠᱟ ᱠᱚ ᱨᱟᱠᱟᱵ ᱠᱮᱫᱟ, ᱡᱮ ᱟᱞᱮ ᱥᱮᱱ ᱞᱮᱱᱠᱷᱟᱱ ᱢᱚᱱᱮ ᱦᱚᱭ ᱢᱤᱫᱴᱟᱝ ᱡᱩᱫᱽᱫᱷᱚ ᱥᱨᱤᱥᱴᱤᱜᱼᱟ᱾ ᱛᱚ ᱟᱞᱮ ᱫᱚᱞᱮ ᱢᱮᱱ ᱠᱮᱫᱟ, ᱵᱟᱝᱢᱟ ᱩᱱᱠᱩ ᱫᱚ ᱟᱵᱚ ᱥᱚᱸᱜᱮ ᱛᱚ ᱵᱟᱝ, ᱩᱱᱠᱩ ᱫᱚ ᱟᱞᱟᱫᱟ ᱢᱤᱫᱴᱟᱝ ᱥᱚᱝᱜᱚᱴᱷᱚᱱ ᱠᱚ ᱡᱮᱦᱮᱛᱩ ᱠᱚ ᱠᱚᱨᱟᱣ ᱮᱫᱟ, ᱠᱚᱨᱟᱣ ᱦᱚᱪᱚ, ᱪᱮᱫ ᱞᱮᱠᱟ ᱠᱚ ᱠᱟᱹᱢᱤᱭᱟ ᱠᱟᱹᱢᱤ ᱦᱚᱪᱚ ᱟᱠᱚ᱾ ᱟᱵᱚ ᱛᱚ ᱦᱟᱸᱜ ᱡᱩᱫᱤ ᱵᱩᱲᱦᱤ ᱨᱮᱱ ᱢᱟᱹᱡᱷᱤ ᱵᱟᱵᱟᱭ ᱦᱚᱦᱚ ᱤᱫᱤ ᱵᱚᱱᱟ, ᱪᱮᱫᱟᱜ ᱵᱟᱝ ᱯᱮ ᱦᱮᱡ ᱞᱮᱱᱟ? ᱞᱟᱹᱭ ᱟᱵᱚᱱ, ᱱᱚᱣᱟ ᱮᱴᱠᱮᱴᱚᱬᱮ ᱦᱚᱛᱮᱡ ᱛᱮ ᱢᱟᱡᱷᱠᱷᱟᱱᱮ ᱵᱟᱝᱞᱮ ᱦᱮᱡ ᱞᱮᱱᱟ᱾ ᱯᱚᱨᱮ ᱦᱚᱦᱚ ᱟᱵᱚᱱᱮ, ᱪᱟᱞᱟᱜ ᱟᱵᱚᱱ, ᱠᱟᱹᱢᱤᱭᱟᱵᱚᱱ᱾ ᱟᱫᱚ ᱱᱤᱛ ᱨᱮᱦᱚᱸ ᱟᱞᱮ ᱫᱚ ᱵᱩᱲᱦᱤ ᱨᱮᱱ ᱢᱟᱹᱡᱷᱤ ᱵᱟᱵᱟ ᱡᱩᱫᱤ ᱤᱫᱤ ᱞᱮᱭᱟ, ᱟᱞᱮ ᱡᱟ ᱵᱟᱹᱠᱤ ᱠᱟᱹᱢᱤ ᱩᱱᱠᱩ ᱠᱚ ᱠᱟᱹᱢᱤ ᱠᱟᱫᱟ ᱥᱮ ᱵᱟᱝ, ᱚᱱᱟ ᱧᱮᱧᱮᱞ ᱫᱚ ᱵᱟᱞᱮ ᱪᱟᱞᱟᱜᱼᱟ᱾ ᱟᱞᱮ ᱫᱚᱞᱮ ᱪᱟᱞᱟᱣ ᱞᱮᱱᱠᱷᱟᱱ ᱠᱟᱹᱢᱤᱭᱟᱞᱮ᱾ ᱟᱞᱮ ᱟᱥ ᱱᱤᱛ ᱦᱚᱸ ᱢᱮᱱᱟᱜ ᱜᱮᱭᱟ, ᱟᱨ ᱱᱤᱛ ᱦᱚᱸᱞᱮ ᱢᱚᱱᱮᱭᱮᱫᱟ ᱟᱞᱮ ᱫᱚ ᱪᱮᱫ ᱞᱮᱠᱟ ᱢᱮᱱᱟᱜ ᱞᱮᱭᱟ ᱚᱱᱠᱟ ᱜᱮ ᱢᱮᱱᱟᱜ ᱞᱮᱭᱟ᱾ ᱱᱩᱠᱩ ᱦᱚᱯᱚᱱ ᱠᱟᱱᱟ ᱠᱚ ᱥᱮ ᱵᱟᱝ ᱠᱟᱱᱟ, ᱚᱠᱟᱨᱮᱱ ᱦᱚᱯᱚᱱ ᱠᱟᱱᱟ ᱠᱚ, ᱟᱞᱮ ᱫᱚ ᱱᱩᱠᱩ ᱥᱚᱸᱜᱮ ᱫᱚ ᱡᱩᱠᱛᱚ ᱵᱟᱹᱱᱩᱜ ᱛᱟᱞᱮᱭᱟ᱾ ᱠᱤᱱᱛᱩ ᱟᱞᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱞᱮᱠᱟ ᱢᱮᱱᱟᱜ ᱞᱮᱭᱟ, ᱚᱱᱠᱟ ᱜᱮ ᱱᱤᱛ ᱦᱚᱸᱞᱮ ᱢᱮᱱᱫᱟ ᱢᱮᱱᱟᱜ ᱞᱮᱜᱮᱭᱟ᱾ ᱟᱨ ᱢᱟᱹᱡᱷᱤ ᱠᱚᱦᱚᱸ ᱚᱱᱠᱟ ᱜᱮ ᱢᱮᱱᱟᱜ ᱠᱚ ᱛᱟᱞᱮᱭᱟ᱾ ᱱᱚᱰᱮ ᱠᱟᱹᱴᱤᱡ ᱥᱟᱱᱟᱢ ᱫᱤᱥᱚᱢ ᱦᱚᱲᱤᱧ ᱱᱳᱴ ᱟᱣᱩᱴ ᱟᱵᱚᱱ ᱠᱟᱱᱟ ᱡᱮ ᱡᱟᱦᱟᱸ ᱛᱤᱱᱟᱹᱜ ᱱᱚᱜᱼᱚᱭ ᱥᱟᱞᱟ ᱥᱟᱯᱷᱟ ᱠᱚ ᱠᱟᱹᱢᱤ ᱠᱮᱫᱟ ᱥᱮ, ᱱᱚᱣᱟ ᱪᱤᱴᱷᱤ ᱥᱟᱠᱟᱢ ᱛᱟᱞᱟᱛᱮ ᱡᱟᱦᱟᱸ ᱯᱩᱭᱞᱩ ᱚᱵᱡᱮᱠᱥᱮᱱ ᱦᱮᱡ ᱮᱱᱟ, ᱢᱮᱱᱫᱚ ᱠᱮᱱᱵᱷᱟᱥ ᱠᱮᱫᱟ ᱠᱚ ᱟᱹᱛᱩ ᱟᱹᱛᱩ ᱡᱮ ᱢᱟᱹᱡᱷᱤ ᱵᱟᱵᱟᱣᱟᱜ ᱠᱟᱹᱢᱤ ᱠᱚ ᱵᱟᱠᱚ ᱠᱩᱥᱤᱭᱟᱜ ᱠᱟᱱᱟ ᱥᱮ ᱡᱟᱦᱟᱱᱟᱜ ᱜᱮ ᱢᱤᱫᱴᱟᱝ ᱠᱚ ᱠᱮᱱᱵᱷᱟᱥ ᱠᱮᱫᱟ᱾ ᱱᱚᱰᱮ ᱟᱠᱚ ᱩᱯᱨᱩᱢ ᱠᱚ ᱮᱢ ᱟᱠᱟᱜᱼᱟ ᱱᱮᱦᱚᱨ ᱛᱮᱱ ᱠᱚ ᱡᱮ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱢᱟᱱᱮ ᱢᱤᱫ ᱠᱟᱛᱷᱟ ᱨᱮ ᱵᱟᱲᱟᱭᱚᱜ ᱠᱟᱱᱟ, ᱡᱟᱦᱟᱸᱭ ᱥᱟᱞᱟ ᱥᱟᱯᱷᱟ ᱠᱟᱹᱢᱤ ᱠᱚ ᱠᱟᱹᱢᱤ ᱠᱮᱫᱟ, ᱱᱩᱠᱩ ᱫᱚᱠᱚ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱱᱩᱠᱩ ᱫᱚ ᱦᱟᱸᱜ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱫᱚ ᱥᱟᱞᱟ ᱥᱟᱯᱷᱟ ᱠᱟᱹᱢᱤ ᱫᱚ ᱵᱟᱭ ᱠᱟᱹᱢᱤ ᱟᱠᱟᱫᱟ᱾ ᱩᱱᱠᱩ ᱫᱚ ᱱᱩᱠᱩ ᱠᱟᱱᱟ ᱠᱚ ᱱᱤᱛᱚᱜ ᱢᱮᱱᱟᱜ ᱠᱚᱣᱟ, ᱡᱟᱦᱟᱸᱭ ᱱᱤᱛᱚᱜ ᱵᱚᱱ ᱧᱮᱞᱮᱫ ᱠᱚᱣᱟ᱾ ᱠᱟᱨᱚᱱ ᱡᱟᱦᱟᱸ ᱴᱷᱮᱡ ᱠᱷᱚᱱ ᱡᱟᱱᱟᱢ ᱦᱮᱡ ᱮᱱᱟ, ᱡᱟᱦᱟᱸᱭ ᱠᱚ ᱠᱟᱹᱢᱤ ᱠᱮᱫᱟ, ᱱᱩᱠᱩᱣᱟᱜ ᱩᱯᱨᱩᱢ ᱡᱟᱦᱟᱸ ᱴᱷᱮᱡ ᱠᱷᱚᱱ ᱡᱟᱱᱟᱢ, ᱚᱱᱟ ᱢᱟ ᱦᱚᱸᱜᱼᱚᱭ ᱱᱚᱰᱮ ᱠᱚ ᱚᱞ ᱟᱠᱟᱫᱼᱟ ᱡᱮ ᱱᱮᱦᱚᱨ ᱛᱮᱱ ᱠᱚ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱟᱫᱚ ᱚᱠᱟᱴᱟᱜ ᱢᱟᱹᱡᱷᱤ ᱯᱟᱨᱜᱟᱱᱟ ᱢᱚᱦᱚᱞ? ᱡᱩᱫᱤ ᱱᱚᱣᱟ ᱦᱚᱸ ᱚᱞ ᱦᱩᱭ ᱠᱚᱜᱼᱟ ᱡᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ, ᱛᱟᱹᱣ ᱵᱩᱡᱽ ᱠᱚᱜᱼᱟ ᱡᱮ 12 ᱠᱷᱟᱱᱤ ᱠᱷᱚᱡ ᱜᱮᱠᱚ ᱠᱟᱹᱢᱤ ᱟᱠᱟᱫᱟ᱾ ᱢᱮᱱᱠᱷᱟᱱ ᱱᱚᱣᱟ ᱢᱟ ᱵᱩᱡᱩᱜ ᱠᱟᱱᱟ ᱡᱮ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ, ᱠᱟᱡᱮᱭ ᱱᱩᱠᱩ ᱫᱚᱠᱚ ᱢᱮᱱᱫᱟ ᱦᱳᱭᱛᱳ ᱱᱚᱣᱟ ᱫᱚ ᱮᱴᱟᱜ ᱟᱜ ᱠᱟᱱᱟ᱾ ᱟᱞᱮ ᱢᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱠᱟᱱᱟᱞᱮ, ᱢᱮᱱᱠᱷᱟᱱ ᱱᱩᱠᱩ ᱫᱚ ᱵᱟᱠᱚ ᱚᱞ ᱟᱠᱟᱫᱟ ᱢᱟᱹᱡᱷᱤ ᱯᱟᱨᱜᱟᱱᱟ ᱢᱚᱦᱚᱞ ᱨᱮᱱ ᱦᱚᱯᱚᱱ ᱠᱚ᱾ ᱚᱠᱟᱴᱟᱜ? 12 ᱠᱷᱟᱱᱤ ᱵᱷᱟᱨᱚᱛ ᱡᱟᱠᱟᱛ ᱚᱠᱟᱴᱟᱜ? ᱵᱟᱹᱪᱩᱜᱼᱟ᱾ ᱱᱚᱰᱮ ᱠᱷᱚᱱ ᱱᱩᱠᱩᱣᱟᱜ ᱡᱟᱱᱟᱢ, ᱚᱱᱟ ᱪᱮᱠᱟ ᱱᱩᱠᱩ ᱫᱚᱠᱚ ᱢᱮᱱᱮᱫᱼᱟ, ᱩᱱᱠᱩ ᱫᱚ ᱟᱠᱚ ᱞᱮᱠᱟᱛᱮᱠᱚ ᱠᱟᱹᱢᱤ ᱠᱟᱱᱟ, ᱟᱠᱚᱣᱟᱜ ᱥᱚᱝᱜᱚᱴᱷᱚᱱ ᱞᱮᱠᱟᱛᱮ ᱥᱮ ᱪᱮᱫ ᱠᱟᱱᱟ ᱠᱟᱹᱢᱤ ᱫᱟᱲᱮᱭᱟᱜᱼᱟ ᱠᱚ, ᱢᱮᱱᱠᱷᱟᱱ 12 ᱠᱷᱟᱱᱤ ᱠᱷᱚᱡ ᱫᱚ ᱠᱟᱹᱢᱤ ᱵᱟᱝ ᱦᱩᱭ ᱟᱠᱟᱱᱟ᱾ ᱡᱟᱦᱟᱸ ᱞᱮᱠᱟ ᱮᱱᱟᱱᱚᱜ ᱯᱟᱨᱜᱟᱱᱟ ᱵᱟᱵᱟᱭ ᱞᱟᱹᱭ ᱠᱮᱜᱼᱟ, ᱚᱱᱟ ᱫᱚ ᱪᱷᱩᱛ ᱜᱮ ᱢᱮᱱᱟᱜᱼᱟ ᱥᱮ ᱚᱱᱠᱟ ᱜᱮ ᱢᱮᱱᱟᱜᱼᱟ, ᱟᱹᱣᱨᱤ ᱠᱚ ᱥᱟᱯᱷᱟᱭᱟ ᱢᱮᱱᱛᱮ᱾ ᱦᱳᱭ ᱢᱟ ᱜᱚᱢᱠᱮ, ᱟᱨ ᱪᱮᱫ ᱵᱮᱱ ᱞᱟᱹᱭᱮᱜᱼᱟ? ᱦᱮᱸ, ᱟᱫᱚ ᱱᱤᱛ ᱦᱟᱛᱟᱲ ᱤᱸᱰᱮ ᱠᱷᱚᱱ ᱜᱮ ᱦᱟᱸᱜ ᱱᱤᱛ ᱫᱚᱞᱮ ᱤᱭᱟᱹᱣ ᱠᱟᱱᱟ᱾ ᱛᱚᱵᱮ ᱟᱞᱮᱭᱟᱜ ᱟᱥ ᱱᱤᱛ ᱫᱷᱟᱹᱨᱤᱡ ᱦᱚᱸ ᱢᱮᱱᱟᱜ ᱜᱮᱭᱟ᱾ ᱡᱩᱫᱤ ᱵᱩᱲᱦᱤ ᱨᱮᱱ ᱢᱟᱹᱡᱷᱤ ᱵᱟᱵᱟᱭ ᱦᱤᱡᱩᱜᱼᱟ, ᱪᱮᱫᱟᱜ ᱵᱟᱝᱯᱮ ᱥᱮᱴᱮᱨ ᱞᱮᱱᱟ ᱥᱮ ᱛᱤᱥ ᱵᱚᱱ ᱠᱟᱹᱢᱤᱭᱟ, ᱟᱞᱮ ᱫᱚ ᱱᱤᱛ ᱦᱚᱸ ᱥᱟᱯᱲᱟᱣ ᱜᱮ ᱢᱮᱱᱟᱜ ᱞᱮᱭᱟ᱾ ᱡᱮ ᱦᱤᱞᱳᱜ ᱜᱮ ᱤᱫᱤ ᱞᱮᱭᱟ, ᱮᱱ ᱦᱤᱞᱳᱜ ᱜᱮᱞᱮ ᱠᱟᱹᱢᱤᱭᱟ᱾ ᱟᱞᱮ ᱫᱚ ᱱᱚᱣᱟ ᱞᱟᱹᱜᱤᱫ ᱛᱮᱫᱚ ᱚᱥᱩᱵᱤᱫᱷᱟ ᱫᱚ ᱵᱟᱹᱱᱩᱜ ᱛᱟᱞᱮᱭᱟ᱾ ᱚᱱᱠᱟ ᱜᱮ ᱡᱩᱫᱤ ᱩᱱᱤ ᱦᱤᱡᱩᱜᱼᱟᱭ, ᱜᱩᱨᱮ ᱟᱨᱚ 12 ᱠᱷᱟᱱᱤ ᱨᱮ ᱥᱟᱱᱟᱢ ᱢᱟᱹᱡᱷᱤ ᱞᱮ ᱦᱚᱦᱚ ᱟᱠᱚᱣᱟ, ᱟᱨ ᱥᱟᱱᱟᱢ ᱢᱟᱹᱡᱷᱤ ᱛᱮ ᱜᱩᱨᱮ ᱞᱮ ᱥᱟᱞᱟ ᱜᱚᱴᱟᱭᱟ, ᱩᱢᱩᱠ ᱫᱤᱱ ᱦᱤᱞᱳᱜ ᱡᱟᱦᱟᱸ ᱩᱱᱠᱤᱱ ᱥᱚᱸᱜᱮ ᱞᱮ ᱫᱤᱱ ᱦᱩᱭᱩᱜᱼᱟ, ᱮᱱ ᱦᱤᱞᱳᱜ ᱥᱟᱱᱟᱢ ᱠᱚᱜᱮ ᱞᱮ ᱪᱟᱞᱟᱜᱼᱟ᱾ ᱚᱛᱷᱚᱪᱚ ᱟᱞᱮ ᱫᱚ ᱵᱟᱱᱟᱨ ᱜᱮᱞᱮ ᱠᱟᱹᱢᱤᱭᱟ᱾ ᱡᱟᱦᱟᱸ ᱫᱚ ᱥᱮᱫᱟᱭ ᱠᱷᱚᱱ ᱯᱟᱨᱜᱟᱱᱟ ᱵᱟᱵᱟᱭ ᱠᱟᱹᱢᱤ ᱟᱹᱜᱩ ᱟᱠᱟᱫ ᱛᱟᱞᱮᱭᱟ, ᱚᱱᱠᱟ ᱜᱮ ᱱᱚᱣᱟ ᱦᱚᱸᱞᱮ ᱠᱟᱹᱢᱤᱭᱟ᱾